ᱢᱟᱱᱮ ᱢᱟᱨᱟᱝ ᱵᱩᱨᱩ ᱜᱮ ᱥᱚᱭᱛᱟᱱ ᱠᱟᱱᱟ᱾ ᱟᱞᱮ ᱢᱟᱨᱟᱝ ᱵᱩᱨᱩ ᱫᱚ ᱵᱟᱞᱮ ᱥᱮᱵᱟᱣᱟᱭᱟ, ᱛᱤᱥ ᱨᱮᱦᱚᱸ ᱵᱟᱞᱮ ᱥᱮᱵᱟᱣᱟᱭᱟ᱾ ᱥᱤᱨᱡᱚᱱᱤᱭᱟᱹ ᱥᱮᱵᱟᱣᱟᱭ ᱡᱟᱹᱨᱩᱲᱟ, ᱥᱤᱨᱡᱚᱱᱤᱭᱟᱹ ᱥᱟᱨᱦᱟᱣᱮ ᱡᱟᱹᱨᱩᱲᱟ, ᱥᱮ ᱩᱱᱤ ᱥᱤᱨᱡᱚᱱᱤᱭᱟᱹᱣᱟᱜ ᱥᱤᱨᱡᱟᱹᱣᱟᱜ ᱜᱮ ᱟᱵᱚ ᱫᱚ ᱥᱟᱨᱦᱟᱣ ᱦᱩᱭᱩᱜ ᱛᱟᱵᱚᱱᱟ, ᱥᱮ ᱚᱱᱟ ᱥᱮᱵᱟᱣᱟᱜ ᱦᱩᱭᱩᱜ ᱛᱟᱵᱚᱱᱟ᱾ ᱡᱩᱫᱤ ᱟᱵᱚ ᱯᱨᱟᱠᱨᱤᱛᱤᱠ ᱥᱮᱵᱟ ᱠᱚ ᱠᱟᱱᱟ ᱵᱚᱱ, ᱛᱚᱵᱮ ᱩᱱᱤ ᱢᱟᱨᱟᱝ ᱵᱩᱨᱩ ᱫᱚ ᱤᱥᱚᱨ ᱠᱟᱱᱟᱭ ᱥᱮ ᱢᱤᱫᱴᱮᱡ ᱯᱨᱟᱠᱨᱤᱛᱤᱠ ᱠᱟᱱᱟ? ᱥᱟᱱᱟᱢ ᱠᱚ ᱥᱟᱹᱜᱩᱱ ᱡᱚᱦᱟᱨ᱾ ᱯᱚᱦᱟᱜ ᱵᱷᱩᱭᱟᱹ᱾ ᱥᱟᱱᱟᱢ ᱠᱚ ᱫᱩᱞᱟᱹᱲ ᱡᱚᱦᱟᱨ᱾ ᱞᱩᱲᱭᱩᱫ ᱵᱷᱩᱭᱟᱹ ᱤᱥᱟᱹᱭ᱾ ᱥᱟᱱᱟᱢ ᱠᱚ ᱢᱟᱱᱚᱛ ᱡᱚᱦᱟᱨ᱾ ᱚᱠᱟ ᱫᱚ ᱤᱭᱩᱴᱩᱵᱽ ᱨᱮ ᱟᱹᱣᱲᱤ ᱥᱟᱹᱣᱲᱤ ᱟᱞᱚᱢ ᱨᱚᱲ ᱵᱟᱲᱟᱭᱟ, ᱵᱩᱡᱷᱟᱹᱣ? ᱪᱮᱫ ᱞᱮᱠᱟᱢ ᱨᱚᱲ ᱫᱟ ᱮᱱᱛᱮᱫ ᱭᱟ? ᱪᱮᱫ ᱞᱮᱠᱟ ᱛᱚᱵᱮ? ᱢᱟᱥᱮ ᱞᱟᱹᱭᱟᱭ ᱢᱮ᱾ ᱥᱟᱱᱟᱢ ᱠᱚ ᱢᱟᱲᱟᱝ ᱨᱮ ᱥᱮᱸᱜᱮᱞ ᱡᱚᱦᱟᱨ᱾ ᱦᱳᱭ, ᱦᱳᱭ, ᱚᱱᱠᱟ᱾ ᱦᱳ᱾ ᱟᱢᱟᱜ ᱠᱚᱢ ᱞᱟᱸᱫᱟ ᱞᱮᱠᱟᱱ ᱠᱟᱛᱷᱟ ᱵᱟᱝ ᱠᱟᱱᱟ᱾ ᱢᱟ ᱟᱯᱮ ᱥᱟᱱᱟᱢ ᱠᱚᱦᱚᱸ ᱥᱮᱸᱜᱮᱞ ᱡᱚᱦᱟᱨ᱾ ᱛᱚ ᱴᱷᱤᱠ ᱜᱮᱭᱟ, ᱤᱧ ᱥᱮᱫ ᱠᱷᱚᱱ ᱟᱯᱮ ᱥᱟᱱᱟᱢ ᱠᱚᱜᱮ ᱯᱨᱚᱵᱷᱩ ᱡᱤᱥᱩ ᱢᱟᱹᱥᱤ ᱧᱩᱛᱩᱢ ᱛᱮ ᱡᱚᱦᱟᱨ, ᱟᱨ ᱟᱯᱮ ᱥᱟᱱᱟᱢ ᱠᱚᱜᱮᱧ ᱟᱛᱟᱝ ᱫᱟᱨᱟᱢᱮᱫ ᱯᱮᱭᱟ ᱱᱚᱣᱟ ᱡᱤᱥᱩ ᱨᱮ ᱵᱟᱧᱪᱟᱣ ᱤᱭᱩᱴᱩᱵᱽ ᱪᱮᱱᱮᱞ ᱥᱟᱶᱛᱮ ᱱᱚᱣᱟ ᱯᱷᱮᱥᱵᱩᱠ ᱯᱮᱡᱽ ᱨᱮ᱾ ᱴᱷᱤᱠ ᱜᱮᱭᱟ, ᱛᱚᱵᱮ ᱟᱨ ᱛᱤᱦᱤᱧ ᱫᱚ ᱩᱱᱤ ᱵᱚᱭᱦᱟ ᱵᱤᱥᱚᱭ ᱛᱮᱜᱮ ᱵᱚᱱ ᱜᱟᱯᱟᱞ ᱢᱟᱨᱟᱜᱼᱟ, ᱥᱮ ᱩᱱᱤ ᱵᱚᱭᱦᱟᱣᱟᱜ ᱵᱷᱤᱰᱤᱭᱳ ᱜᱮᱵᱚᱱ ᱧᱮᱞᱟ, ᱟᱨ ᱩᱱᱤ ᱵᱷᱤᱰᱤᱭᱳ ᱚᱠᱟ ᱠᱚᱭ ᱵᱮᱱᱟᱣ ᱟᱠᱟᱫ, ᱚᱱᱟ ᱵᱷᱤᱰᱤᱭᱳ ᱨᱮᱜᱮ ᱟᱵᱚ ᱦᱚᱸ ᱨᱤᱯᱞᱟᱭ ᱵᱷᱤᱰᱤᱭᱳ ᱞᱮᱠᱟ ᱵᱚᱱ ᱮᱢᱟᱣᱟᱭᱟ᱾ ᱚᱠᱚᱭᱴᱟᱜ ᱫᱚ ᱦᱩᱭᱩᱜ ᱠᱟᱱ ᱟᱝᱜᱽᱨᱟ ᱡᱚᱦᱟᱨ, ᱮᱝᱜᱽᱨᱟ ᱡᱚᱦᱟᱨ ᱫᱚ ᱵᱟᱝ, ᱥᱮᱸᱜᱮᱞ ᱡᱚᱦᱟᱨ ᱪᱮᱱᱮᱞ᱾ ᱛᱚ ᱩᱱᱤ ᱥᱮᱸᱜᱮᱞ ᱡᱚᱦᱟᱨ ᱪᱮᱱᱮᱞ ᱜᱮ ᱟᱵᱚ ᱛᱤᱦᱤᱧ ᱫᱚ ᱨᱤᱯᱞᱟᱭ ᱵᱷᱤᱰᱤᱭᱳ ᱵᱚᱱ ᱟᱹᱜᱩᱣᱟᱭ ᱠᱟᱱᱟ, ᱥᱮᱵᱚᱱ ᱮᱢᱟᱣᱟᱭᱟ, ᱵᱚᱱ ᱧᱮᱞ ᱛᱟᱭᱟ ᱟᱨ ᱵᱚᱱ ᱨᱤᱯᱞᱟᱭ ᱟᱭᱟ, ᱪᱮᱫ ᱠᱟᱱᱟ ᱪᱮᱫ ᱵᱟᱝ᱾ ᱛᱚ ᱫᱮᱞᱟ ᱵᱚᱱ ᱧᱮᱞ ᱞᱟᱹᱜᱤᱫ, ᱤᱱᱟᱹ ᱠᱟᱛᱮ ᱵᱚᱱ ᱵᱩᱡᱷᱟᱹᱣ ᱛᱟᱭᱟ ᱟᱨ ᱟᱵᱚ ᱦᱚᱸᱵᱚᱱ ᱨᱤᱯᱞᱟᱭᱟ, ᱥᱮ ᱟᱵᱚ ᱦᱚᱸ ᱚᱱᱟ ᱨᱮᱵᱚᱱ ᱨᱚᱲᱟᱜᱼᱟ᱾ ᱛᱚ ᱫᱮᱞᱟ ᱢᱟᱲᱟᱝ ᱨᱮ ᱩᱱᱤᱭᱟᱜ ᱵᱷᱤᱰᱤᱭᱳ ᱠᱚᱵᱚᱱ ᱧᱮᱞ ᱞᱟᱹᱜᱤᱫ᱾ ᱩᱱᱠᱩ ᱢᱟᱱᱮ ᱛᱤᱱᱟᱹᱜ ᱦᱚᱲ ᱱᱚᱣᱟ ᱠᱷᱨᱤᱥᱴᱟᱱ ᱫᱷᱚᱨᱢᱚ ᱨᱮᱠᱚ ᱟᱹᱜᱩ ᱫᱟᱲᱮᱭᱟᱠᱚᱣᱟ, ᱤᱱᱟᱹᱜ ᱜᱮ ᱟᱠᱚᱣᱟᱜ, ᱡᱟᱦᱟᱸᱭᱮ ᱟᱹᱭᱩᱨᱮᱫ ᱠᱚᱣᱟ ᱩᱱᱤᱭᱟᱜ ᱞᱟᱵᱷ ᱫᱚ ᱦᱩᱭᱩᱜᱼᱟ᱾ ᱟᱨ ᱵᱟᱹᱠᱤ ᱫᱚ ᱡᱟᱦᱟᱸ ᱱᱩᱠᱩ ᱞᱩᱲᱩ ᱡᱟᱢᱵᱟ ᱠᱚᱠᱚ ᱠᱷᱨᱤᱥᱴᱟᱱ ᱦᱚᱪᱚᱭᱮᱫ ᱠᱚᱣᱟ ᱡᱟᱦᱟᱸ ᱞᱮᱠᱟᱛᱮ, ᱩᱱᱠᱩ ᱠᱚᱣᱟᱜ ᱫᱚ ᱡᱟᱦᱟᱱ ᱯᱷᱟᱭᱫᱟ ᱥᱮ ᱡᱟᱦᱟᱱ ᱞᱟᱵᱷ ᱫᱚ ᱵᱟᱝ ᱦᱩᱭᱩᱜᱼᱟ᱾ ᱛᱚ ᱱᱚᱰᱮ ᱱᱚᱣᱟᱭ ᱢᱮᱱ ᱦᱚᱪᱚ ᱠᱮᱫᱟ ᱱᱩᱭ ᱵᱚᱭᱦᱟ ᱡᱮ ᱚᱠᱟᱴᱟᱜ ᱫᱚ ᱠᱷᱨᱤᱥᱴᱟᱱ ᱡᱤᱵᱚᱱ ᱨᱮ ᱠᱷᱨᱤᱥᱴᱟᱱᱚᱜ ᱠᱟᱱ ᱠᱚ ᱟᱭᱢᱟ ᱦᱚᱲ, ᱛᱤᱦᱤᱧ ᱱᱩᱭᱟᱜ ᱠᱟᱛᱷᱟ ᱥᱮᱫ ᱞᱮᱠᱟ ᱫᱚ ᱱᱚᱣᱟᱭ ᱢᱮᱱ ᱦᱚᱪᱚᱭᱮᱫ ᱠᱟᱱᱟ, ᱚᱠᱚᱭ ᱫᱚ ᱠᱷᱨᱤᱥᱴᱟᱱ ᱡᱤᱵᱚᱱ ᱥᱮ ᱠᱷᱨᱤᱥᱴᱟᱱ ᱛᱮᱠᱚ ᱦᱤᱡᱩᱜ ᱠᱟᱱ ᱥᱮ ᱡᱤᱥᱩ ᱢᱟᱹᱥᱤ ᱠᱚ ᱟᱸᱜᱚᱪᱮ ᱠᱟᱱ ᱥᱮ ᱚᱠᱚᱭ ᱠᱚ ᱯᱨᱚᱪᱟᱨᱮᱫ ᱠᱟᱱ ᱟᱨ ᱩᱱᱠᱩᱣᱟᱜ ᱯᱨᱚᱪᱟᱨ ᱥᱮᱫ ᱛᱮ ᱡᱮ ᱡᱤᱥᱩ ᱢᱟᱹᱥᱤ ᱠᱚ ᱵᱟᱲᱟᱭ ᱠᱟᱱ, ᱩᱱᱠᱩ ᱯᱨᱚᱪᱟᱨ ᱦᱚᱲᱟᱜ ᱫᱚ ᱯᱷᱟᱭᱫᱟ ᱢᱮᱱᱟᱜᱼᱟ, ᱟᱨ ᱚᱠᱚᱭ ᱠᱚ ᱟᱸᱜᱚᱪᱮ ᱠᱟᱱ, ᱡᱟᱥ ᱠᱚ ᱦᱤᱡᱩᱜ ᱠᱟᱱ ᱡᱤᱥᱩ ᱢᱟᱹᱥᱤ ᱨᱮᱠᱚ ᱯᱟᱹᱛᱭᱟᱹᱜ ᱠᱟᱱ, ᱩᱱᱠᱩᱣᱟᱜ ᱫᱚ ᱯᱷᱟᱭᱫᱟ ᱫᱚ ᱵᱟᱹᱱᱩᱜᱼᱟ ᱢᱮᱱ ᱠᱟᱛᱮ ᱮ ᱢᱮᱱ ᱦᱚᱪᱚᱭᱮᱫ ᱠᱟᱱᱟ᱾ ᱱᱚᱰᱮ ᱟᱵᱚ ᱵᱚᱱ ᱧᱮᱞ ᱠᱮᱫᱟ᱾ ᱛᱚᱵᱮ ᱵᱚᱭᱦᱟ, ᱤᱧ ᱫᱚ ᱱᱚᱣᱟ ᱜᱮ ᱟᱢᱤᱧ ᱢᱮᱛᱟᱢᱟ ᱡᱮ ᱠᱷᱨᱤᱥᱴᱟᱱ ᱨᱮᱱ ᱚᱠᱚᱭ ᱠᱚ ᱯᱨᱚᱪᱟᱨᱮᱫ ᱠᱟᱱ ᱥᱮ ᱚᱠᱚᱭ ᱡᱤᱥᱩ ᱢᱟᱹᱥᱤ ᱵᱟᱵᱚᱫ ᱨᱮᱠᱚ ᱞᱟᱹᱭᱮᱫ ᱠᱟᱱ ᱥᱮ ᱵᱷᱟᱹᱜᱤ ᱥᱚᱢᱵᱟᱫ ᱠᱚ ᱯᱨᱚᱪᱟᱨᱮᱫ ᱠᱟᱱ, ᱩᱱᱠᱩ ᱟᱠᱚᱣᱟᱜ ᱵᱷᱟᱹᱞᱟᱹᱭ ᱞᱟᱹᱜᱤᱫ ᱥᱮ ᱟᱠᱚᱣᱟᱜ ᱯᱨᱚᱯᱷᱤᱴ ᱞᱟᱹᱜᱤᱫ ᱠᱚ ᱞᱟᱹᱭᱮᱫ ᱠᱟᱱ, ᱱᱚᱣᱟ ᱫᱚ ᱟᱢ ᱫᱚ ᱜᱟᱹᱞᱛᱤ ᱜᱮᱢ ᱢᱮᱱᱫᱟ ᱥᱮ ᱵᱟᱝ ᱥᱟᱹᱦᱤ ᱛᱟᱢᱟ᱾ ᱟᱢ ᱵᱟᱭᱵᱮᱞ ᱢᱚᱡᱽ ᱛᱮ ᱯᱟᱲᱦᱟᱣ ᱞᱮᱢ, ᱟᱫᱚᱢ ᱵᱩᱡᱷᱟᱹᱣᱟ ᱪᱮᱫ ᱤᱭᱟᱹ ᱛᱮᱠᱚ ᱞᱟᱹᱭᱫᱟ, ᱪᱮᱫ ᱠᱟᱱᱟ ᱪᱮᱫ ᱵᱟᱝ᱾ ᱵᱟᱭᱵᱮᱞ ᱨᱮ ᱯᱩᱥᱴᱟᱹᱣ ᱛᱮ ᱱᱚᱣᱟᱭ ᱢᱮᱱᱫᱟ, ᱢᱟᱛᱷᱟᱭ 28 ᱨᱮᱱᱟᱜ 18 ᱠᱷᱚᱱ 20 ᱦᱟᱹᱵᱤᱡ ᱵᱚᱱ ᱧᱮᱞ ᱞᱮᱠᱷᱟᱡ, ᱚᱸᱰᱮ ᱯᱩᱥᱴᱟᱹᱣ ᱮ ᱢᱮᱱᱫᱟ, ᱫᱩ ᱟᱯᱮ ᱫᱚ ᱜᱚᱴᱟ ᱫᱷᱟᱹᱨᱛᱤ ᱨᱮ ᱪᱟᱞᱟᱜ ᱯᱮ ᱥᱮ ᱜᱚᱴᱟ ᱫᱷᱟᱹᱨᱛᱤ ᱨᱮᱱ ᱠᱚ ᱵᱷᱟᱜᱮ ᱥᱚᱢᱵᱟᱫ ᱞᱟᱹᱭ ᱟᱠᱚ ᱯᱮ᱾ ᱟᱨ ᱵᱷᱟᱜᱮ ᱥᱚᱢᱵᱟᱫ ᱫᱚ ᱪᱮᱫ ᱠᱟᱱᱟ? ᱡᱮ ᱫᱷᱟᱹᱨᱛᱤ ᱨᱮᱱ ᱥᱟᱱᱟᱢ ᱢᱟᱱᱣᱟ ᱜᱮᱵᱚᱱ ᱠᱟᱹᱭ ᱟᱠᱟᱫᱟ, ᱟᱨ ᱚᱱᱟ ᱠᱟᱹᱭ ᱠᱷᱚᱱ ᱵᱟᱧᱪᱟᱣ ᱞᱟᱹᱜᱤᱫ, ᱚᱱᱟ ᱠᱟᱹᱭ ᱠᱷᱚᱱ ᱟᱵᱚ ᱩᱫᱽᱫᱷᱟᱨ ᱧᱟᱢ ᱞᱟᱹᱜᱤᱫ ᱡᱤᱥᱩ ᱢᱟᱹᱥᱤ ᱫᱚ ᱱᱚᱣᱟ ᱫᱷᱟᱹᱨᱛᱤ ᱛᱮ ᱦᱮᱡ ᱞᱮᱱᱟ, ᱡᱟᱛᱮ ᱩᱱᱤ ᱨᱮ ᱯᱟᱹᱛᱭᱟᱹᱣ ᱥᱮᱫ ᱛᱮ ᱥᱟᱱᱟᱢ ᱠᱚᱜᱮ ᱡᱟᱭᱡᱩᱜᱽ ᱡᱤᱭᱚᱱ ᱠᱚ ᱧᱟᱢ᱾ ᱱᱚᱣᱟ ᱜᱮ ᱡᱤᱥᱩ ᱢᱟᱹᱥᱤ ᱫᱚ ᱢᱮᱱᱮᱫ ᱠᱟᱱᱟ ᱡᱮ ᱜᱚᱴᱟ ᱫᱷᱟᱹᱨᱛᱤ ᱨᱮ ᱥᱮᱱ ᱠᱟᱛᱮ ᱱᱚᱣᱟ ᱠᱟᱛᱷᱟ ᱞᱟᱹᱭ ᱠᱚᱯᱮ, ᱵᱷᱟᱹᱜᱤ ᱥᱚᱢᱵᱟᱫ ᱡᱟᱹᱦᱤᱨ ᱟᱠᱚ ᱯᱮ᱾ ᱱᱚᱣᱟ ᱠᱟᱛᱷᱟᱭ ᱢᱮᱱᱮᱫ ᱠᱟᱱᱟ ᱡᱮ ᱚᱱᱟᱛᱮ ᱡᱮ ᱩᱱᱠᱩ ᱠᱚ ᱞᱟᱹᱭ, ᱚᱠᱚᱭ ᱠᱚ ᱞᱟᱹᱭᱮᱫ ᱠᱟᱱ ᱩᱱᱠᱩᱣᱟᱜ ᱯᱨᱚᱯᱷᱤᱴ ᱥᱮ ᱩᱱᱠᱩᱣᱟᱜ ᱜᱮ ᱵᱷᱟᱹᱞᱟᱹᱭ ᱥᱮ ᱩᱱᱠᱩᱣᱟᱜ ᱜᱮ ᱞᱟᱵᱷ ᱦᱩᱭᱩᱜ, ᱱᱚᱣᱟ ᱠᱟᱛᱷᱟ ᱫᱚ ᱵᱟᱝ ᱠᱟᱱᱟ᱾ ᱱᱚᱣᱟ ᱫᱚ ᱥᱟᱱᱟᱢ ᱦᱚᱲ ᱞᱟᱹᱜᱤᱫ ᱢᱤᱫᱴᱮᱡ ᱵᱷᱟᱹᱜᱤ ᱥᱚᱢᱵᱟᱫ ᱠᱟᱱᱟ, ᱚᱠᱟᱴᱟᱜ ᱫᱚ ᱡᱚᱦᱚᱱ 3 ᱨᱮᱭᱟᱜ 16 ᱨᱮ ᱱᱚᱣᱟᱭ ᱢᱮᱱᱫᱟ, ᱮᱱᱛᱮ ᱤᱥᱚᱨ ᱫᱚ ᱫᱷᱟᱹᱨᱛᱤ ᱨᱮᱱ ᱠᱚ ᱱᱚᱝᱠᱟᱭ ᱫᱩᱞᱟᱹᱲ ᱠᱮᱫ ᱠᱚᱣᱟ, ᱟᱡ ᱨᱮᱱ ᱮᱥᱠᱟᱨ ᱡᱟᱱᱟᱢ ᱦᱚᱯᱚᱱᱮ ᱮᱢ ᱠᱮᱫᱮᱭᱟ, ᱡᱮᱢᱚᱱ ᱩᱱᱤ ᱨᱮ ᱯᱟᱹᱛᱭᱟᱹᱣ ᱢᱤᱫ ᱜᱮ ᱢᱤᱫ ᱦᱚᱲ ᱟᱞᱚ ᱠᱚ ᱱᱚᱥᱴᱚᱜ, ᱵᱤᱪᱠᱚᱢ ᱡᱟᱭᱡᱩᱜᱽ ᱡᱤᱭᱚᱱ ᱛᱟᱦᱮᱱ ᱛᱟᱠᱚ᱾ ᱛᱚ ᱚᱸᱰᱮ ᱦᱚᱸ ᱯᱩᱥᱴᱟᱹᱣ ᱵᱚᱱ ᱟᱸᱡᱚᱢ ᱫᱟᱲᱮᱭᱟᱜ ᱠᱟᱱᱟ, ᱚᱸᱰᱮ ᱫᱚ ᱮᱠᱮᱱ ᱢᱤᱫᱴᱮᱡ ᱡᱟᱹᱛ ᱞᱟᱹᱜᱤᱫ, ᱮᱠᱮᱱ ᱡᱤᱦᱩᱫᱤ ᱡᱟᱹᱛ, ᱮᱠᱮᱱ ᱤᱡᱽᱨᱟᱭᱮᱞ ᱡᱟᱹᱛ ᱞᱟᱹᱜᱤᱫ ᱫᱚ ᱱᱚᱸᱰᱮ ᱫᱚ ᱵᱟᱭ ᱢᱮᱱᱫᱟ, ᱵᱤᱪᱠᱚᱢ ᱜᱚᱴᱟ ᱫᱷᱟᱹᱨᱛᱤ ᱨᱮᱱ ᱦᱚᱲ ᱠᱚ ᱞᱟᱹᱜᱤᱫ ᱮ ᱢᱮᱱᱮᱫ ᱠᱟᱱᱟ᱾ ᱟᱨ ᱜᱚᱴᱟ ᱫᱷᱟᱹᱨᱛᱤ ᱨᱮᱱ ᱫᱚ ᱟᱢ ᱦᱚᱸ ᱠᱟᱱ ᱜᱮᱭᱟᱢ ᱫᱷᱟᱹᱨᱛᱤ ᱨᱮᱱ᱾ ᱚᱸᱰᱮ ᱡᱟᱹᱛ ᱫᱚ ᱵᱟᱭ ᱵᱷᱮᱜᱟᱨ ᱫᱟ, ᱡᱟᱹᱛ ᱫᱚ ᱵᱟᱭ ᱵᱷᱮᱫ ᱫᱟ᱾ ᱩᱱᱤ ᱫᱚ ᱥᱟᱱᱟᱢ ᱫᱷᱟᱹᱨᱛᱤ ᱨᱮᱱ ᱦᱚᱲ ᱠᱚ ᱞᱟᱹᱜᱤᱫ ᱜᱮ ᱱᱚᱣᱟ ᱫᱷᱟᱹᱨᱛᱤ ᱨᱮ ᱦᱮᱡ ᱞᱮᱱᱟ, ᱚᱠᱚᱭ ᱫᱚ ᱡᱤᱥᱩ ᱢᱟᱹᱥᱤ᱾ ᱟᱨ ᱩᱱᱤ ᱫᱚ ᱟᱵᱚ ᱢᱟᱱᱣᱟ ᱠᱚ ᱚᱠᱟᱴᱟᱜ ᱫᱚ ᱜᱩᱡᱩᱜ ᱦᱚᱨ ᱛᱟᱦᱮᱸ ᱠᱟᱱ ᱛᱟᱵᱚᱱ ᱥᱮ ᱚᱠᱟᱴᱟᱜ ᱫᱚ ᱱᱚᱨᱚᱠ ᱨᱮ ᱪᱟᱞᱟᱜ ᱦᱚᱨ ᱛᱟᱦᱮᱸ ᱠᱟᱱ ᱛᱟᱵᱚᱱ, ᱚᱱᱟ ᱠᱷᱚᱱ ᱵᱟᱧᱪᱟᱣ ᱵᱚᱱ ᱞᱟᱹᱜᱤᱫ ᱩᱱᱤ ᱫᱚ ᱱᱚᱣᱟ ᱫᱷᱟᱹᱨᱛᱤ ᱨᱮ ᱦᱮᱡ ᱠᱟᱛᱮ, ᱢᱟᱱᱣᱟ ᱨᱩᱯ ᱛᱮ ᱦᱮᱡ ᱠᱟᱛᱮ ᱤᱥᱚᱨ ᱜᱮ ᱫᱩᱠ ᱠᱚᱥᱴᱚᱭ ᱥᱟᱦᱟᱣ ᱠᱮᱫᱟ᱾ ᱟᱨ ᱚᱠᱟᱴᱟᱜ ᱫᱚ ᱟᱵᱚ ᱵᱚᱱ ᱠᱚᱥᱴᱚ ᱠᱚ ᱥᱟᱥᱮᱛ ᱠᱚ, ᱚᱱᱟ ᱠᱷᱚᱱ ᱵᱟᱧᱪᱟᱣ ᱵᱚᱱ ᱞᱟᱹᱜᱤᱫ ᱟᱡ ᱮ ᱠᱚᱥᱴᱚᱭᱮᱱᱟ, ᱟᱡ ᱜᱮ ᱫᱟᱲᱮᱭᱮᱱᱟ ᱢᱟᱱᱣᱟ ᱠᱚ ᱞᱟᱹᱜᱤᱫ, ᱡᱟᱛᱮ ᱩᱱᱤᱭᱟᱜ ᱫᱟᱲᱮ ᱥᱮᱫ ᱛᱮᱜᱮ ᱥᱟᱱᱟᱢ ᱦᱚᱲ ᱵᱟᱧᱪᱟᱣ ᱵᱚᱱ ᱧᱟᱢ᱾ ᱟᱨ ᱱᱚᱣᱟ ᱠᱟᱱ ᱜᱮᱭᱟ ᱵᱷᱟᱜᱮ ᱥᱚᱢᱵᱟᱫ ᱫᱚ᱾ ᱟᱨ ᱢᱟᱛᱷᱟᱭ 28 ᱨᱮᱱᱟᱜ 18 ᱠᱷᱚᱱ 20 ᱦᱟᱹᱵᱤᱡ ᱨᱮᱦᱚᱸ ᱱᱚᱣᱟ ᱜᱮ ᱢᱮᱱᱮᱫ ᱠᱟᱱᱟ ᱡᱮ ᱜᱚᱴᱟ ᱫᱤᱥᱚᱢ ᱨᱮ ᱪᱟᱞᱟᱜ ᱯᱮ ᱟᱨ ᱵᱷᱟᱜᱮ ᱥᱚᱢᱵᱟᱫ ᱯᱨᱚᱪᱟᱨ ᱯᱮ᱾ ᱟᱨ ᱚᱱᱟᱨᱮ ᱡᱟᱦᱟᱱ ᱯᱨᱚᱯᱷᱤᱴ ᱥᱮ ᱞᱟᱵᱷ ᱡᱚᱝ ᱫᱚ ᱱᱚᱣᱟ ᱜᱮ, ᱥᱟᱱᱟᱢ ᱢᱟᱱᱣᱟ ᱚᱠᱚᱭ ᱡᱤᱥᱩ ᱨᱮᱠᱚ ᱯᱟᱹᱛᱭᱟᱹᱜ, ᱩᱱᱠᱩ ᱫᱚ ᱡᱟᱭᱡᱩᱜᱽ ᱡᱤᱭᱚᱱ ᱠᱚ ᱧᱟᱢᱟ᱾ ᱱᱚᱣᱟ ᱠᱟᱱ ᱜᱮᱭᱟ ᱞᱟᱵᱷ ᱡᱚᱝ ᱫᱚ᱾ ᱟᱨ ᱡᱩᱫᱤ ᱢᱮᱱᱮᱫ ᱠᱟᱱᱟ ᱡᱮ ᱠᱷᱨᱤᱥᱴᱟᱱ ᱨᱮᱱ ᱚᱠᱚᱭ ᱵᱷᱟᱜᱮ ᱥᱚᱢᱵᱟᱫ ᱠᱚ ᱞᱟᱹᱭᱮᱫ ᱠᱟᱱ, ᱩᱱᱠᱩᱣᱟᱜ ᱡᱩᱫᱤ ᱮᱠᱥᱴᱨᱟ ᱯᱨᱚᱯᱷᱤᱴ ᱦᱩᱭᱩᱜᱼᱟ, ᱚᱱᱠᱟ ᱠᱷᱟᱱ ᱚᱠᱚᱭᱴᱟᱜ ᱫᱚ ᱥᱮᱱᱴ ᱛᱷᱚᱢᱟᱥ 52 AD ᱨᱮ ᱱᱚᱣᱟ ᱤᱱᱰᱤᱭᱟ ᱨᱮ ᱦᱮᱡ ᱞᱮᱱ, ᱩᱱᱤ ᱫᱚ ᱟᱭᱟᱜ ᱡᱤᱣᱤ ᱟᱞᱟᱭ ᱠᱟᱛᱮ ᱯᱨᱚᱪᱟᱨ ᱞᱟᱹᱜᱤᱫ ᱫᱚ ᱚᱦᱚᱭ ᱦᱮᱡ ᱠᱚᱜᱼᱟ, ᱟᱭᱟᱜ ᱯᱨᱚᱯᱷᱤᱴ ᱞᱟᱹᱜᱤᱫ, ᱟᱭᱟᱜ ᱥᱟᱱᱟᱢᱟᱜ ᱵᱟᱹᱜᱤ ᱠᱟᱛᱮ, ᱟᱭᱟᱜ ᱥᱟᱱᱟᱢᱟᱜ ᱵᱟᱹᱜᱤ ᱦᱚᱴᱚ ᱠᱟᱛᱮ ᱱᱚᱣᱟ ᱤᱱᱰᱤᱭᱟ ᱛᱮ ᱦᱮᱡ ᱮᱱᱟ, ᱡᱟᱛᱮ ᱤᱱᱰᱤᱭᱟ ᱨᱮᱱ ᱦᱚᱲ ᱦᱚᱸ ᱡᱤᱥᱩ ᱢᱟᱹᱥᱤ ᱠᱚ ᱵᱟᱲᱟᱭᱟ ᱟᱨ ᱩᱱᱠᱩ ᱦᱚᱸ ᱡᱤᱭᱚᱱ ᱥᱮ ᱵᱟᱧᱪᱟᱣ ᱠᱚ ᱧᱟᱢ᱾ ᱟᱨ ᱟᱭᱢᱟ ᱚᱱᱠᱟᱱ ᱢᱤᱥᱚᱱᱟᱨᱤ ᱠᱚ ᱢᱮᱱᱟᱜ ᱠᱚᱣᱟ, ᱚᱠᱚᱭ ᱫᱚ ᱟᱠᱚᱣᱟᱜ ᱡᱤᱵᱚᱱ ᱠᱚ ᱫᱟᱱ ᱠᱮᱫᱟ, ᱟᱠᱚᱣᱟᱜ ᱡᱤᱣᱤ ᱠᱚ ᱮᱢ ᱠᱮᱫᱟ᱾ ᱩᱱᱠᱩ ᱦᱚᱸᱠᱚ ᱵᱟᱲᱟᱭ ᱠᱮᱭᱟ ᱡᱮ ᱤᱧᱟᱹᱜ ᱡᱤᱣᱤ ᱫᱚ ᱛᱷᱚᱲᱟ ᱜᱟᱱ ᱯᱨᱚᱯᱷᱤᱴ ᱞᱟᱹᱜᱤᱫ ᱫᱚ ᱵᱟᱹᱧ ᱮᱢᱟ ᱥᱮ ᱵᱟᱹᱧ ᱫᱟᱱᱟ᱾ ᱮᱱᱛᱮ ᱩᱱᱠᱩ ᱠᱚ ᱵᱟᱰᱟᱭᱟ ᱡᱤᱥᱩ ᱢᱟᱹᱥᱤ ᱜᱮ ᱡᱤᱭᱚᱱ ᱮᱢᱚᱜ ᱠᱟᱱᱟᱭ, ᱟᱨ ᱩᱱᱤᱭᱟᱜ ᱠᱟᱛᱷᱟ ᱚᱠᱟ ᱞᱟᱹᱭ ᱥᱟᱹᱲᱤ ᱥᱮᱫ ᱛᱮ, ᱚᱠᱟᱴᱟᱜ ᱫᱚ ᱵᱷᱟᱹᱜᱤ ᱥᱚᱢᱵᱟᱫ ᱮ ᱮᱢ ᱠᱟᱱᱟ, ᱚᱱᱟ ᱞᱟᱹᱭ ᱥᱟᱹᱲᱤ ᱥᱮᱫ ᱛᱮ ᱟᱭᱢᱟ ᱦᱚᱲᱟᱜ ᱡᱤᱵᱚᱱ ᱦᱚᱸ ᱵᱟᱧᱪᱟᱣ ᱠᱟᱫᱟ, ᱱᱚᱨᱚᱠ ᱨᱮ ᱠᱷᱟᱫᱽᱞᱮᱜ ᱠᱟᱱ ᱛᱟᱠᱚ, ᱚᱱᱟ ᱠᱷᱚᱱ ᱦᱚᱸ ᱩᱱᱠᱩ ᱫᱚ ᱵᱟᱧᱪᱟᱣ ᱠᱚ ᱧᱟᱢᱟ᱾ ᱱᱚᱣᱟ ᱠᱟᱱ ᱜᱮᱭᱟ ᱟᱥᱚᱞ ᱯᱨᱚᱯᱷᱤᱴ, ᱡᱮ ᱚᱠᱚᱭ ᱡᱤᱥᱩ ᱢᱟᱹᱥᱤ ᱨᱮ ᱯᱟᱹᱛᱭᱟᱹᱣ, ᱩᱱᱤ ᱫᱚ ᱡᱟᱭᱡᱩᱜᱽ ᱡᱤᱭᱚᱱᱮ ᱧᱟᱢᱟ᱾ ᱛᱚ ᱴᱷᱤᱠ ᱜᱮᱭᱟ, ᱟᱨᱦᱚᱸ ᱵᱚᱱ ᱧᱮᱞ ᱤᱫᱤ ᱛᱟᱭᱟ ᱪᱮᱫ ᱠᱚ ᱟᱨᱦᱚᱸᱭ ᱢᱮᱱᱮᱫ ᱠᱟᱱᱟ, ᱚᱱᱟ ᱵᱚᱱ ᱧᱮᱞᱟ ᱟᱨ ᱵᱚᱱ ᱨᱚᱲ ᱨᱩᱣᱟᱹᱲᱮᱭᱟ᱾ ᱟᱵᱚᱣᱟᱜ ᱱᱚᱣᱟ ᱦᱚᱲᱢᱚ ᱡᱟᱦᱟᱸ ᱢᱮᱱᱟᱜ ᱛᱟᱵᱚᱱᱟ, ᱜᱚᱡ ᱛᱟᱭᱱᱚᱢ ᱫᱚ ᱦᱟᱥᱟ ᱨᱮᱢᱟ ᱢᱮᱥᱟᱜ ᱠᱟᱱ ᱛᱟᱵᱚᱱᱟ, ᱟᱵᱚ ᱢᱟᱠᱚ ᱛᱚᱯᱟᱭᱮᱫ ᱵᱚᱱᱟ᱾ ᱛᱚ ᱟᱵᱚᱣᱟᱜ ᱡᱤᱣᱤ ᱱᱚᱣᱟ ᱵᱟᱝ ᱧᱮᱞ ᱧᱟᱢᱚᱜ ᱛᱟᱵᱚᱱ ᱦᱚᱭ, ᱱᱚᱣᱟ ᱫᱚ ᱤᱧᱟᱹᱜ ᱵᱩᱡᱷᱟᱹᱣ ᱞᱮᱠᱟ ᱛᱮᱫᱚ ᱦᱚᱭ ᱨᱮ ᱢᱮᱥᱟᱜᱼᱟ, ᱱᱚᱝᱠᱟᱧ ᱵᱩᱡᱷᱟᱹᱣ ᱫᱟᱲᱮᱭᱟᱜᱼᱟ ᱡᱮ ᱱᱚᱣᱟ ᱫᱚ ᱱᱚᱨᱚᱠ ᱨᱮ ᱥᱮ ᱥᱚᱨᱚᱠ ᱨᱮᱫᱚ ᱵᱟᱝ ᱪᱟᱞᱟᱜᱼᱟ᱾ ᱠᱟᱨᱚᱱ ᱪᱮᱫᱟᱜ ᱵᱟᱝ ᱪᱟᱞᱟᱜᱼᱟ? ᱪᱟᱞᱟᱜ ᱨᱮᱱᱟᱜ ᱢᱟᱱᱮ ᱫᱚ ᱱᱤᱭᱟᱹ ᱜᱮ ᱠᱟᱱᱟ ᱡᱮ ᱚᱠᱚᱭ ᱦᱚᱸ ᱵᱟᱵᱚᱱ ᱪᱟᱞᱟᱣ ᱦᱮᱡ ᱟᱠᱟᱱᱟ, ᱪᱟᱞᱟᱣ ᱠᱟᱛᱮ ᱚᱠᱚᱭ ᱦᱚᱸ ᱵᱟᱵᱚᱱ ᱨᱩᱣᱟᱹᱲ ᱦᱮᱡ ᱟᱠᱟᱱᱟ᱾ ᱛᱚ ᱱᱚᱰᱮ ᱦᱚᱸ ᱟᱨ ᱵᱚᱱ ᱧᱮᱞ ᱠᱮᱫ ᱛᱟᱭᱟ, ᱱᱩᱭ ᱵᱚᱦᱚᱜ ᱠᱟᱛᱷᱟ ᱫᱚ ᱱᱚᱣᱟ ᱠᱟᱱ ᱜᱮᱭᱟ ᱡᱮ ᱜᱚᱡ ᱛᱟᱭᱱᱚᱢ ᱥᱚᱨᱚᱜ ᱥᱮ ᱱᱚᱨᱚᱠ ᱫᱚ ᱵᱟᱹᱱᱩᱜᱼᱟ, ᱱᱚᱣᱟᱭ ᱢᱮᱱ ᱦᱚᱪᱚᱭᱮᱫ ᱠᱟᱱᱟ᱾ ᱛᱚ ᱵᱚᱭᱦᱟ, ᱟᱢ ᱱᱚᱣᱟ ᱜᱤᱧ ᱠᱩᱞᱤ ᱢᱮᱭᱟ, ᱟᱢ ᱱᱚᱣᱟ ᱫᱷᱟᱹᱨᱛᱤ ᱨᱮ ᱢᱮᱱᱟᱢᱟ ᱟᱨ ᱧᱮᱞᱮᱫ ᱠᱟᱱ ᱜᱮᱭᱟ ᱟᱵᱚ ᱥᱟᱱᱛᱟᱲ ᱥᱚᱢᱟᱡᱽ ᱨᱮᱦᱚᱸ ᱚᱠᱟᱴᱟᱜ ᱫᱚᱵᱚᱱ ᱢᱮᱱᱮᱫ ᱠᱟᱱ ᱵᱷᱟᱸᱰᱟᱱ ᱠᱟᱹᱢᱤ ᱦᱚᱨᱟ᱾ ᱛᱚ ᱵᱷᱟᱸᱰᱟᱱ ᱠᱟᱹᱢᱤ ᱦᱚᱨᱟ ᱫᱚ ᱪᱮᱫ ᱞᱟᱹᱜᱤᱫ ᱠᱟᱱᱟ? ᱡᱩᱫᱤ ᱜᱚᱡ ᱛᱟᱭᱱᱚᱢ ᱢᱤᱫᱴᱮᱡ ᱡᱤᱵᱚᱱ ᱵᱟᱹᱱᱩᱜ ᱠᱷᱟᱱ, ᱚᱱᱟ ᱵᱷᱟᱸᱰᱟᱱ ᱠᱟᱹᱢᱤ ᱦᱚᱨᱟ ᱫᱚ ᱪᱮᱫ ᱞᱟᱹᱜᱤᱫ ᱠᱟᱱᱟ? ᱢᱤᱫᱴᱮᱡ ᱜᱚᱡ ᱦᱚᱲ ᱞᱟᱹᱜᱤᱫ ᱫᱚ ᱪᱤᱠᱟᱹ ᱞᱟᱹᱜᱤᱫ ᱵᱚᱱ ᱵᱷᱟᱸᱰᱟᱱᱮᱫ ᱠᱟᱱᱟ? ᱥᱮ ᱪᱮᱫ ᱞᱟᱹᱜᱤᱫ ᱵᱷᱟᱸᱰᱟᱱ ᱫᱚ ᱦᱩᱭᱩᱜ ᱠᱟᱱᱟ? ᱱᱚᱣᱟ ᱵᱟᱵᱚᱛ ᱨᱮ ᱟᱢ ᱡᱟᱹᱨᱩᱲᱮᱢ ᱞᱟᱹᱭᱟ᱾ ᱦᱮᱸ, ᱟᱨ ᱥᱚᱸᱜᱮ ᱛᱮ ᱢᱤᱫᱴᱮᱡ ᱯᱩᱛᱷᱤ ᱠᱷᱚᱱ ᱟᱢᱤᱧ ᱯᱟᱲᱦᱟᱣ ᱟᱸᱡᱚᱢ ᱟᱢᱟ᱾ ᱡᱩᱫᱤ ᱟᱢ ᱛᱷᱚᱲᱟ ᱜᱟᱱ ᱨᱮᱦᱚᱸ ᱵᱤᱥᱣᱟᱥ ᱵᱟᱹᱱᱩᱜ ᱛᱟᱢᱟ ᱡᱮ ᱜᱚᱡ ᱛᱟᱭᱱᱚᱢ ᱟᱨᱦᱚᱸ ᱡᱤᱵᱚᱱ ᱢᱮᱱᱟᱜᱼᱟ, ᱚᱠᱟᱴᱟᱜ ᱫᱚ ᱟᱵᱚ ᱟᱛᱢᱟ ᱢᱮᱱᱟᱜ, ᱚᱱᱟ ᱟᱛᱢᱟ ᱢᱤᱫᱴᱮᱡ ᱡᱤᱵᱚᱱᱮ ᱧᱟᱢᱮᱫ ᱠᱟᱱᱟ, ᱚᱱᱟ ᱡᱩᱫᱤ ᱟᱢ ᱵᱟᱢ ᱯᱟᱹᱛᱭᱟᱹᱜ ᱠᱷᱟᱡ, ᱱᱚᱣᱟ ᱫᱚ ᱵᱟᱭᱵᱮᱞ ᱫᱚ ᱵᱟᱝ ᱠᱟᱱᱟ, ᱱᱚᱣᱟ ᱫᱚ ᱥᱟᱱᱛᱟᱞ ᱠᱚ ᱞᱟᱹᱜᱤᱫ ᱠᱟᱱᱟ, ᱚᱠᱟᱴᱟᱜ ᱫᱚ ᱢᱟᱨᱮ ᱦᱟᱯᱲᱟᱢ ᱠᱚᱣᱟᱜ ᱠᱟᱛᱷᱟ, ᱦᱚᱲ ᱠᱚᱨᱮᱱ ᱢᱟᱨᱮ ᱦᱟᱯᱲᱟᱢ ᱠᱚᱣᱟᱜ ᱠᱟᱛᱷᱟ᱾ ᱱᱚᱣᱟ ᱯᱩᱛᱷᱤ ᱠᱷᱚᱱᱤᱧ ᱯᱟᱲᱦᱟᱣ ᱟᱸᱡᱚᱢ ᱟᱢᱟ, ᱟᱨ ᱚᱱᱟ ᱛᱟᱭᱱᱚᱢ ᱟᱢ ᱦᱩᱫᱤᱥ ᱢᱮ ᱡᱮ ᱟᱵᱚ ᱜᱚᱡ ᱛᱟᱭᱱᱚᱢ ᱟᱵᱚᱣᱟᱜ ᱟᱨ ᱢᱤᱫᱴᱮᱡ ᱡᱤᱵᱚᱱ ᱢᱮᱱᱟᱜᱼᱟ ᱥᱮ ᱵᱟᱹᱱᱩᱜᱼᱟ, ᱚᱱᱟ ᱫᱚ ᱟᱢ ᱦᱩᱫᱤᱥ ᱢᱮ᱾ ᱟᱫᱚ ᱴᱷᱤᱠ ᱜᱮᱭᱟ, ᱤᱧ ᱯᱟᱲᱦᱟᱣ ᱟᱸᱡᱚᱢ ᱟᱢᱟ ᱟᱨ ᱱᱚᱣᱟ ᱨᱮᱱᱟᱜ ᱵᱷᱮᱫ ᱡᱟᱹᱨᱩᱲᱮᱢ ᱞᱟᱹᱭᱟ ᱡᱩᱫᱤ ᱱᱚᱣᱟ ᱵᱷᱤᱰᱤᱭᱳᱢ ᱧᱮᱞᱮᱫ ᱠᱟᱱ ᱠᱷᱟᱱ᱾ ᱢᱟᱨᱮ ᱦᱟᱯᱲᱟᱢ ᱠᱚᱠᱚ ᱨᱚᱲ ᱟᱠᱟᱫ, ᱴᱷᱟᱹᱠᱩᱨ ᱜᱮ ᱫᱷᱟᱹᱨᱛᱤ ᱛᱮᱭᱮ ᱠᱚᱞ ᱟᱠᱟᱫ ᱵᱚᱱᱟ, ᱟᱡ ᱜᱮ ᱥᱮᱨᱮ ᱥᱚᱝ ᱟᱠᱟᱫ ᱵᱚᱱᱟ, ᱟᱨ ᱚᱱᱟ ᱥᱮᱨ ᱯᱩᱨᱟᱹᱣ ᱞᱮᱱ ᱛᱟᱵᱚᱱ ᱠᱷᱟᱱ ᱱᱮ ᱤᱫᱤ ᱵᱚᱱᱟ ᱦᱟᱱᱟ ᱯᱩᱨᱤ ᱛᱮ᱾ ᱱᱚᱰᱮ ᱢᱮᱱᱮᱫ ᱠᱟᱱᱟ ᱦᱟᱱᱟ ᱯᱩᱨᱤ ᱛᱮ, ᱚᱠᱟᱴᱟᱜ ᱯᱩᱨᱤ ᱛᱮ ᱤᱫᱤ ᱵᱚᱱᱟ? ᱡᱩᱫᱤ ᱜᱚᱡ ᱛᱟᱭᱱᱚᱢ ᱟᱨ ᱢᱤᱫᱴᱮᱡ ᱡᱤᱵᱚᱱ ᱵᱟᱹᱱᱩᱜ ᱠᱷᱟᱱ ᱚᱠᱟᱴᱟᱜ ᱯᱩᱨᱤ ᱛᱮ ᱤᱫᱤ ᱵᱚᱱᱟ, ᱚᱱᱟ ᱟᱢ ᱞᱟᱹᱭ ᱢᱮ᱾ ᱟᱨᱦᱚᱸ ᱟᱸᱡᱚᱢ ᱢᱮ, ᱚᱸᱰᱮ ᱫᱚ ᱟᱵᱚᱣᱟᱜ ᱵᱳᱜᱮ ᱵᱟᱹᱲᱤᱡ ᱨᱮᱭᱟᱝ ᱵᱤᱪᱟᱹᱨ ᱟᱨ ᱚᱱᱟ ᱞᱮᱠᱟ ᱴᱷᱟᱹᱭ ᱜᱮ ᱮᱢᱟ ᱵᱚᱱᱟ᱾ ᱚᱠᱚᱭ ᱵᱳᱜᱮ ᱦᱚᱲ ᱠᱚ ᱛᱟᱦᱮᱸ ᱠᱟᱱ, ᱩᱱᱠᱩ ᱫᱚ ᱚᱸᱰᱮ ᱵᱳᱜᱮ ᱴᱷᱟᱹᱭ ᱧᱟᱢ ᱟᱠᱚᱣᱟ, ᱟᱨ ᱚᱠᱚᱭ ᱵᱟᱹᱲᱤᱡ ᱠᱚ ᱛᱟᱦᱮᱸ ᱠᱟᱱ ᱫᱷᱟᱹᱨᱛᱤ ᱨᱮ, ᱩᱱᱠᱩ ᱫᱚ ᱵᱟᱹᱲᱤᱡ ᱴᱷᱟᱹᱭ ᱠᱚ ᱧᱟᱢᱟ᱾ ᱵᱚᱸᱜᱟ ᱠᱚ ᱥᱮ ᱵᱩᱨᱩ ᱠᱚ ᱵᱳᱜᱮ ᱦᱚᱲ ᱪᱮᱛᱟᱱ ᱨᱮ ᱡᱟᱦᱟᱱᱟᱜ ᱟᱹᱭᱫᱟᱹᱨᱤ ᱵᱟᱹᱱᱩᱜ ᱛᱟᱠᱚᱣᱟ, ᱢᱮᱱᱠᱷᱟᱱ ᱵᱟᱹᱲᱤᱡ ᱠᱚ ᱛᱟᱦᱮᱸ ᱠᱟᱱ ᱦᱚᱲ ᱟᱹᱰᱤ ᱵᱟᱹᱲᱤᱡ ᱠᱚ ᱥᱟᱥᱮᱛ ᱠᱚᱣᱟ᱾ ᱤᱧ ᱫᱚ ᱯᱟᱸᱰᱨᱟ ᱫᱤᱥᱚᱢ ᱟᱥᱚᱱᱞᱤᱭᱟ ᱟᱛᱳ ᱨᱮᱧ ᱛᱟᱦᱮᱸ ᱠᱟᱱ ᱨᱮ ᱨᱩᱣᱟᱹ ᱠᱟᱛᱮ ᱯᱮ ᱢᱟᱦᱟᱧ ᱜᱚᱡ ᱞᱮᱱᱟ᱾ ᱪᱤᱛᱨᱟᱹ ᱜᱟᱹᱰᱭᱟᱹ ᱨᱮᱱ ᱵᱩᱫᱷᱟᱱ ᱦᱟᱲᱟᱢ ᱟᱨ ᱡᱩᱜᱤᱭᱟᱹ ᱦᱟᱲᱟᱢ ᱚᱱᱟ ᱡᱚᱠᱷᱮᱡ ᱚᱱᱟ ᱟᱛᱳ ᱨᱮᱠᱤᱱ ᱛᱟᱦᱮᱸ ᱠᱟᱱᱟ᱾ ᱵᱟᱲᱟᱭ ᱠᱮ ᱱᱚᱣᱟ ᱫᱚ ᱜᱚᱡ ᱠᱟᱛᱮ ᱦᱟᱱᱟ ᱯᱩᱨᱤ ᱛᱮᱧ ᱥᱮᱱ ᱞᱮᱱᱟ᱾ ᱵᱟᱹᱲᱤᱡ ᱴᱷᱟᱹᱭ ᱢᱟᱨᱟᱝ ᱚᱠᱚᱡ ᱫᱩᱣᱟᱹᱨ ᱛᱟᱦᱮᱸ ᱠᱟᱱᱟ᱾ ᱚᱱᱟ ᱠᱟᱴ ᱚᱲᱟᱜ ᱨᱮ ᱤᱧ ᱵᱚᱞᱚ ᱠᱟᱛᱮ ᱥᱤᱞᱯᱤᱧ ᱠᱚ ᱥᱮᱧ ᱜᱚᱫ ᱠᱟᱫᱟ᱾ ᱟᱫᱚ ᱢᱟᱨᱟᱝ ᱚᱲᱟᱜ ᱤᱧ ᱧᱮᱞ ᱠᱮᱫᱼᱟ, ᱢᱤᱫ ᱫᱤᱥᱚᱢ ᱞᱮᱠᱟ ᱡᱩᱫᱟᱹ ᱡᱩᱫᱟᱹ ᱥᱟᱥᱮᱛ ᱡᱟᱭᱜᱟᱧ ᱧᱮᱞ ᱠᱮᱫᱼᱟ᱾ ᱢᱤᱫᱴᱮᱡ ᱢᱟᱨᱟᱝ ᱩᱛᱟᱹᱨ ᱡᱷᱤᱞᱤ ᱜᱟᱰᱟ ᱞᱮᱠᱟ ᱦᱚᱞᱚᱝ ᱤᱧ ᱧᱮᱞ ᱠᱮᱫᱼᱟ᱾ ᱚᱱᱟᱨᱮ ᱥᱮᱸᱜᱮᱞ ᱛᱟᱦᱮᱸ ᱠᱟᱱᱟ ᱟᱨ ᱚᱱᱟ ᱥᱮᱸᱜᱮᱞ ᱨᱮ ᱟᱞᱮᱠᱷᱟ ᱦᱚᱲ ᱠᱚ ᱠᱷᱟᱫᱽᱞᱮ ᱟᱠᱟᱱᱟ᱾ ᱨᱟᱜᱚᱲ ᱯᱟᱜᱚᱲ ᱨᱟᱠᱟᱵ ᱞᱮᱜᱟᱜ ᱠᱟᱱ, ᱢᱮᱱᱠᱷᱟᱱ ᱢᱟᱨᱟᱝ ᱵᱩᱨᱩ ᱫᱚ ᱢᱮᱲᱦᱮᱫ ᱴᱷᱮᱸᱜᱟ ᱛᱮ ᱥᱚᱵᱚᱜ ᱫᱟᱨᱟᱢᱮᱫ ᱠᱚᱣᱟ᱾ ᱛᱚ ᱱᱚᱰᱮ ᱦᱚᱸ ᱟᱢᱤᱧ ᱯᱟᱲᱦᱟᱣ ᱟᱸᱡᱚᱢᱟᱫ ᱢᱮᱭᱟ᱾ ᱛᱚ ᱱᱚᱣᱟ ᱯᱩᱛᱷᱤ ᱠᱷᱚᱱ ᱟᱢ ᱡᱟᱹᱨᱩᱲᱮᱢ ᱮᱠᱥᱯᱞᱮᱱᱟ ᱥᱮ ᱮᱠᱥᱯᱞᱮᱱ ᱵᱷᱤᱰᱤᱭᱳᱢ ᱟᱹᱜᱩᱭᱟ᱾ ᱟᱨ ᱟᱞᱚᱢ ᱢᱮᱱᱟ ᱱᱚᱣᱟ ᱫᱚ ᱵᱟᱭᱵᱮᱞ ᱠᱟᱱᱟ ᱢᱮᱱ ᱠᱟᱛᱮ᱾ ᱱᱚᱣᱟ ᱫᱚ ᱢᱟᱨᱮ ᱦᱟᱯᱲᱟᱢ ᱠᱚᱨᱮᱱ ᱚᱠᱚᱭ ᱫᱚ ᱠᱚᱞᱭᱟᱱ ᱜᱩᱨᱩ ᱦᱚᱛᱮ ᱛᱮ ᱚᱞᱟᱜ ᱯᱩᱛᱷᱤ ᱠᱟᱱᱟ ᱥᱮ ᱩᱱᱤᱭᱟᱜ ᱞᱟᱹᱭ ᱠᱟᱛᱷᱟ ᱠᱟᱱᱟ᱾ ᱛᱚ ᱱᱚᱣᱟ ᱜᱮ ᱟᱢ ᱡᱟᱹᱨᱩᱲᱮᱢ ᱮᱠᱥᱯᱞᱮᱱᱟ ᱡᱮ ᱱᱚᱰᱮ ᱪᱮᱫ ᱠᱷᱟᱹᱛᱤᱨ ᱛᱮ ᱱᱚᱝᱠᱟ ᱚᱞ ᱠᱟᱱᱟ, ᱡᱩᱫᱤ ᱜᱚᱡ ᱛᱟᱭᱱᱚᱢ ᱟᱨ ᱢᱤᱫᱴᱮᱡ ᱡᱤᱵᱚᱱ ᱵᱟᱹᱱᱩᱜ ᱠᱷᱟᱱ᱾ ᱛᱚ ᱴᱷᱤᱠ ᱜᱮᱭᱟ, ᱫᱮᱞᱟ ᱟᱨᱦᱚᱸ ᱵᱷᱤᱰᱤᱭᱳ ᱵᱚᱱ ᱧᱮᱞ ᱞᱮᱛᱟᱭ ᱜᱮ᱾ ᱫᱷᱚᱨᱚᱢ ᱨᱮ ᱥᱚᱝᱠᱷᱭᱟ ᱠᱚ ᱰᱷᱮᱨᱚᱜᱼᱟ, ᱥᱚᱝᱠᱷᱭᱟ ᱠᱚ ᱡᱟᱹᱥᱛᱤᱜᱼᱟ, ᱚᱱᱟ ᱞᱟᱹᱜᱤᱫ ᱩᱱᱠᱩ ᱫᱚ ᱡᱟᱦᱟᱸᱭ ᱚᱱᱟ ᱫᱷᱚᱨᱚᱢ ᱨᱮᱱ ᱜᱩᱨᱩᱭ ᱛᱟᱦᱮᱸ ᱠᱟᱱᱟ, ᱩᱱᱤ ᱫᱚ ᱟᱹᱰᱤ ᱵᱩᱫᱽᱫᱷᱤᱢᱟᱱᱮ ᱦᱚᱲᱮ ᱛᱟᱦᱮᱸ ᱠᱟᱱᱟ᱾ ᱚᱱᱟ ᱞᱮᱠᱟᱛᱮ ᱩᱱᱤ ᱫᱚ ᱚᱞ ᱨᱟᱠᱟᱵ ᱠᱟᱜ ᱛᱮ ᱛᱮᱦᱮᱧ ᱚᱱᱟ ᱯᱩᱛᱷᱤ ᱧᱮᱞᱛᱮ ᱦᱚᱲ ᱟᱹᱰᱤ ᱥᱟᱺᱜᱤ ᱵᱚᱛᱚᱨ ᱡᱟᱞᱟᱛᱮ ᱯᱟᱥᱮᱡ ᱤᱧ ᱜᱚᱡ ᱞᱮᱱᱠᱷᱟᱡ ᱦᱟᱱᱟ ᱯᱩᱨ ᱨᱮ ᱯᱟᱥᱮᱡ ᱱᱚᱨᱚᱠ ᱨᱮ ᱥᱮ ᱱᱚᱨᱚᱠ ᱥᱮᱸᱜᱮᱞ ᱨᱮᱫᱚ ᱟᱞᱚᱧ ᱪᱟᱞᱟᱜ ᱢᱟ᱾ ᱚᱱᱟ ᱞᱟᱹᱜᱤᱫ ᱛᱮ, ᱚᱱᱟ ᱠᱚ ᱵᱚᱛᱚᱨ ᱞᱟᱹᱜᱤᱫ ᱛᱮ ᱥᱮ ᱚᱱᱟ ᱠᱚ ᱵᱚᱛᱚᱨ ᱠᱚ ᱵᱷᱚᱨᱟ ᱠᱚᱣᱟᱜ ᱠᱚ ᱠᱷᱟᱹᱛᱤᱨ ᱛᱮ ᱩᱱᱠᱩ ᱫᱚ ᱵᱟᱠᱚ ᱡᱟᱦᱮᱨ ᱵᱚᱸᱜᱟ ᱥᱟᱱᱛᱟᱞ ᱠᱚᱣᱟᱜ ᱱᱤᱛᱤ ᱱᱤᱭᱚᱢ ᱨᱮ ᱩᱱᱠᱩ ᱵᱟᱝᱠᱚ ᱦᱤᱡᱩᱜᱼᱟ, ᱩᱱᱠᱩ ᱫᱚ ᱫᱷᱚᱨᱚᱢ ᱠᱚ ᱵᱚᱫᱚᱞᱮᱫ ᱠᱟᱱᱟ᱾ ᱱᱚᱰᱮ ᱵᱚᱱ ᱟᱸᱡᱚᱢ ᱠᱮᱫᱟ ᱡᱮ ᱱᱚᱣᱟ ᱠᱟᱛᱷᱟᱭ ᱢᱮᱱ ᱦᱚᱪᱚᱭᱮᱫ ᱠᱟᱱᱟ ᱡᱮ ᱚᱠᱚᱭ ᱩᱱᱤ ᱫᱷᱚᱨᱚᱢ ᱜᱩᱨᱩ ᱛᱟᱦᱮᱸ ᱠᱟᱱᱟ, ᱩᱱᱤ ᱫᱚ ᱟᱹᱰᱤ ᱵᱩᱫᱽᱫᱷᱤᱭᱟᱱ ᱦᱚᱲᱮ ᱛᱟᱦᱮᱸ ᱠᱟᱱᱟ ᱟᱨ ᱩᱱᱤ ᱫᱚ ᱚᱱᱟᱜᱮ ᱚᱞ ᱟᱠᱟᱫᱟ ᱥᱮ ᱚᱱᱟ ᱠᱷᱟᱹᱛᱤᱨ ᱛᱮᱜᱮ ᱱᱚᱣᱟ ᱠᱚᱫᱚᱭ ᱚᱞ ᱟᱠᱟᱫᱟ ᱢᱮᱱ ᱠᱟᱛᱮ ᱵᱩᱡᱷᱟᱹᱣᱮᱫ ᱠᱟᱱᱟ᱾ ᱢᱮᱱᱠᱷᱟᱱ ᱟᱢᱤᱧ ᱠᱩᱞᱤ ᱢᱮᱭᱟ ᱵᱚᱭᱦᱟ, ᱵᱟᱭᱵᱮᱞ ᱨᱮᱱᱟᱜ ᱢᱤᱱᱤᱝ ᱥᱮ ᱵᱟᱭᱵᱮᱞ ᱨᱮᱱᱟᱜ ᱯᱷᱩᱞ ᱯᱷᱚᱨᱢ ᱟᱢ ᱵᱟᱰᱟᱭ ᱞᱟᱦᱟ ᱞᱮᱢ, ᱥᱮ ᱵᱟᱭᱵᱮᱞ ᱨᱮᱱᱟᱜ ᱢᱤᱱᱤᱝ ᱪᱮᱫ ᱠᱟᱱᱟ ᱚᱱᱟ ᱟᱢ ᱵᱟᱰᱟᱭ ᱞᱟᱦᱟ ᱞᱮᱢ, ᱛᱟᱨ ᱯᱤᱥᱚᱛ ᱱᱚᱝᱠᱟᱱ ᱠᱟᱛᱷᱟ ᱫᱚᱢ ᱨᱚᱲᱟ᱾ ᱢᱤᱫ ᱦᱚᱲ ᱢᱚᱛᱚ ᱛᱮ ᱚᱞᱟᱜ ᱥᱮ ᱢᱤᱫᱴᱮᱡ ᱯᱩᱛᱷᱤ ᱢᱚᱛᱚᱡ ᱫᱚ ᱵᱟᱭᱵᱮᱞ ᱫᱚ ᱵᱟᱠᱚ ᱢᱮᱛᱟᱜᱼᱟ᱾ ᱟᱨ ᱵᱟᱭᱵᱮᱞ ᱨᱮᱱᱟᱜ ᱢᱟᱱᱮ ᱦᱩᱭᱩᱜ ᱠᱟᱱᱟ ᱚᱠᱟᱴᱟᱜ ᱫᱚ ᱟᱭᱢᱟ ᱰᱷᱮᱨ ᱯᱩᱛᱷᱤ ᱢᱤᱞᱟᱹᱣ ᱠᱟᱛᱮ ᱢᱤᱫᱴᱷᱮᱡ ᱡᱚᱢᱟ ᱟᱠᱟᱱ, ᱚᱱᱟᱜᱮ ᱵᱟᱭᱵᱮᱞ ᱫᱚ ᱦᱩᱭᱩᱜ ᱠᱟᱱᱟ᱾ ᱢᱮᱱᱠᱷᱟᱱ ᱵᱚᱭᱦᱟ, ᱟᱢ ᱱᱚᱣᱟ ᱜᱤᱧ ᱢᱮᱛᱟᱢᱟ, ᱵᱟᱭᱵᱮᱞ ᱨᱮᱱᱟᱜ ᱢᱤᱫ ᱫᱚᱢ ᱢᱤᱱᱤᱝ ᱥᱴᱟᱰᱤ ᱞᱮᱢ, ᱵᱟᱭᱵᱮᱞ ᱨᱮᱱᱟᱜ ᱢᱤᱱᱤᱝ ᱪᱮᱫ ᱠᱟᱱᱟ, ᱚᱠᱟ ᱠᱷᱚᱡ ᱦᱮᱡ ᱠᱟᱱᱟ, ᱚᱱᱟ ᱨᱮᱱᱟᱜ ᱯᱷᱩᱞ ᱯᱷᱚᱨᱢ ᱪᱮᱫ ᱠᱟᱱᱟ, ᱚᱱᱟ ᱵᱟᱰᱟᱭ ᱞᱮᱢ, ᱛᱟᱨ ᱯᱤᱥᱚᱛ ᱱᱚᱝᱠᱟ ᱠᱟᱛᱷᱟ ᱫᱚᱢ ᱢᱮᱱᱟ᱾ ᱚᱱᱟ ᱟᱢᱮᱢ ᱵᱟᱰᱟᱭ ᱞᱮᱠᱷᱟᱡ ᱥᱮ ᱚᱱᱟ ᱨᱮᱱᱟᱜ ᱯᱷᱩᱞ ᱯᱷᱚᱨᱢ ᱟᱢᱮᱢ ᱵᱩᱡᱷᱟᱹᱣ ᱞᱮᱠᱷᱟᱡ ᱵᱟᱭᱵᱮᱞ ᱫᱚ ᱪᱮᱫ ᱠᱟᱱᱟ ᱟᱨ ᱚᱱᱟ ᱨᱮᱱᱟᱜ ᱢᱤᱱᱤᱝ ᱪᱮᱫ ᱠᱟᱱᱟ, ᱛᱚ ᱟᱢ ᱱᱚᱝᱠᱟᱱ ᱵᱷᱤᱰᱤᱭᱳ ᱫᱚ ᱵᱟᱢ ᱵᱮᱱᱟᱣᱟ᱾ ᱦᱮᱸ, ᱯᱟᱹᱛᱭᱟᱹᱣ ᱠᱟᱹᱱᱟᱹᱧ ᱡᱮ ᱟᱵᱚ ᱟᱹᱫᱤᱵᱟᱹᱥᱤ ᱥᱮ ᱥᱟᱱᱛᱟᱲ ᱠᱚᱫᱚ ᱯᱨᱟᱠᱨᱤᱛᱤᱠ ᱥᱮᱵᱟ ᱠᱚ ᱠᱟᱱᱟ ᱵᱚᱱ᱾ ᱛᱚ ᱢᱤᱫᱴᱮᱱ ᱠᱩᱠᱞᱤ ᱤᱧ ᱴᱷᱮᱱ ᱱᱚᱣᱟ ᱜᱮ, ᱡᱩᱫᱤ ᱟᱵᱚ ᱯᱨᱟᱠᱨᱤᱛᱤᱠ ᱥᱮᱵᱟ ᱠᱚ ᱠᱟᱱᱟ ᱵᱚᱱ, ᱛᱚᱵᱮ ᱩᱱᱤ ᱢᱟᱨᱟᱝ ᱵᱩᱨᱩ ᱫᱚ ᱤᱥᱥᱚᱨ ᱠᱟᱱᱟᱭ ᱥᱮ ᱢᱤᱫᱴᱮᱱ ᱯᱨᱟᱠᱨᱤᱛᱤᱠ ᱠᱟᱱᱟ? ᱟᱨ ᱡᱩᱫᱤᱢ ᱢᱮᱱᱠᱷᱟᱱ ᱚᱱᱟ ᱫᱚ ᱢᱟᱨᱟᱝ ᱵᱩᱨᱩ ᱫᱚ ᱯᱨᱟᱠᱨᱤᱛᱤᱠ ᱠᱟᱱᱟ, ᱛᱚᱵᱮ ᱞᱤᱴᱟᱹ ᱜᱚᱰᱮᱛ ᱫᱚ ᱧᱩᱛᱩᱢ ᱪᱤᱠᱟᱹᱛᱮ ᱚᱱᱟ ᱢᱟᱨᱟᱝ ᱵᱩᱨᱩ ᱨᱮᱱᱟᱜ ᱫᱚ ᱦᱩᱭ ᱠᱚᱜᱼᱟ ᱟᱨᱦᱚᱸ? ᱟᱨ ᱞᱤᱴᱟᱹ ᱜᱚᱰᱮᱛ ᱟᱨ ᱢᱟᱨᱟᱝ ᱵᱩᱨᱩ ᱫᱚ ᱢᱤᱫ ᱜᱮᱭᱟ ᱠᱤᱱ ᱢᱮᱱ ᱠᱟᱛᱮ ᱥᱮ ᱤᱱᱤ ᱠᱟᱱ ᱜᱮᱭᱟ ᱢᱮᱱ ᱠᱟᱛᱮ ᱟᱵᱚ ᱵᱚᱱ ᱵᱩᱡᱷᱟᱹᱣ ᱫᱟᱲᱮᱭᱟᱜᱼᱟ ᱟᱵᱚ ᱥᱟᱱᱛᱟᱲ ᱠᱚᱣᱟᱜ ᱯᱩᱛᱷᱤ ᱨᱮ᱾ ᱦᱮᱸ, ᱟᱨ ᱥᱚᱸᱜᱮ ᱛᱮ ᱤᱧ ᱫᱚ ᱱᱚᱣᱟ ᱜᱤᱧ ᱢᱮᱱᱟ, ᱯᱨᱟᱠᱨᱤᱛᱤᱠ ᱚᱠᱚᱭᱮ ᱵᱮᱱᱟᱣ ᱟᱠᱟᱫ, ᱚᱠᱚᱭᱮ ᱥᱤᱨᱡᱟᱹᱣ ᱟᱠᱟᱫ, ᱩᱱᱤ ᱯᱨᱟᱠᱨᱤᱛᱤᱠ ᱫᱚ ᱵᱟᱝ, ᱯᱨᱟᱠᱨᱤᱛᱤᱠ ᱚᱠᱚᱭ ᱵᱮᱱᱟᱣ ᱟᱠᱟᱫ ᱩᱱᱤ ᱜᱮ ᱟᱵᱚ ᱫᱚ ᱥᱮᱵᱟ ᱡᱟᱹᱨᱩᱲ ᱵᱚᱱᱟ᱾ ᱚᱠᱚᱭᱴᱟᱜ ᱫᱚ ᱴᱷᱟᱹᱠᱩᱨ ᱡᱤᱣ, ᱛᱮᱦᱮᱧ ᱴᱷᱟᱹᱠᱩᱨ ᱡᱤᱣ ᱟᱯᱮ ᱢᱟᱯᱮ ᱦᱤᱲᱤᱧ ᱟᱠᱟᱫᱮᱭᱟ, ᱴᱷᱟᱹᱠᱩᱨ ᱡᱤᱣ ᱟᱯᱮ ᱫᱚᱯᱮ ᱟᱲᱟᱜ ᱜᱤᱰᱤ ᱟᱠᱟᱫᱮᱭᱟ᱾ ᱚᱠᱚᱭᱴᱟᱜ ᱴᱷᱟᱹᱠᱩᱨ ᱡᱤᱣ ᱥᱟᱱᱟᱢᱟᱜ ᱵᱮᱱᱟᱣ ᱟᱠᱟᱫ, ᱩᱱᱤ ᱜᱮ ᱵᱟᱯᱮ ᱥᱟᱨᱦᱟᱣᱮ ᱠᱟᱱᱟ᱾ ᱟᱯᱮ ᱫᱚ ᱯᱨᱟᱠᱨᱤᱛᱤᱠ ᱚᱠᱚᱭ ᱥᱤᱨᱡᱟᱹᱣ ᱟᱠᱟᱫ ᱟᱭ, ᱚᱱᱟ ᱥᱤᱨᱡᱟᱹᱣᱟᱜ ᱜᱮ ᱟᱯᱮ ᱫᱚᱯᱮ ᱥᱟᱨᱦᱟᱣᱮᱫ ᱠᱟᱱᱟ, ᱥᱤᱨᱡᱟᱹᱣᱟᱜ ᱜᱮ ᱟᱯᱮ ᱫᱚᱯᱮ ᱥᱮᱵᱟᱣᱟᱜ ᱠᱟᱱᱟ᱾ ᱛᱚ ᱱᱚᱣᱟ ᱜᱮ ᱤᱧᱟᱹᱜ ᱠᱩᱠᱞᱤ, ᱥᱤᱨᱡᱚᱱᱤᱭᱟᱹ ᱥᱮᱵᱟᱣᱟᱭ ᱡᱟᱹᱨᱩᱲᱟ, ᱥᱤᱨᱡᱚᱱᱤᱭᱟᱹ ᱥᱟᱨᱦᱟᱣᱮ ᱡᱟᱹᱨᱩᱲᱟ, ᱥᱮ ᱩᱱᱤ ᱥᱤᱨᱡᱚᱱᱤᱭᱟᱹᱣᱟᱜ ᱥᱤᱨᱡᱟᱹᱣᱟᱜ ᱜᱮ ᱟᱵᱚ ᱫᱚ ᱥᱟᱨᱦᱟᱣ ᱦᱩᱭᱩᱜ ᱛᱟᱵᱚᱱᱟ, ᱥᱮ ᱚᱱᱟ ᱥᱮᱵᱟᱣᱟᱜ ᱦᱩᱭᱩᱜ ᱛᱟᱵᱚᱱᱟ? ᱱᱚᱣᱟ ᱫᱚ ᱤᱧᱟᱹᱜ ᱠᱩᱠᱞᱤ ᱟᱢ ᱴᱷᱮᱱᱤᱧ ᱫᱚᱦᱚᱭᱮᱫ ᱠᱟᱱᱟ, ᱱᱚᱣᱟ ᱨᱮᱱᱟᱜ ᱦᱚᱸ ᱡᱟᱹᱨᱩᱲ ᱡᱚᱵᱟᱵᱮᱢ ᱞᱟᱹᱭᱟ᱾ ᱫᱮᱞᱟ ᱟᱨᱦᱚᱸ ᱵᱷᱤᱰᱤᱭᱳ ᱵᱚᱱ ᱧᱮᱞ ᱞᱮᱛᱟᱭ ᱜᱮ᱾ ᱯᱩᱛᱩᱞᱟ 1 ᱡᱟᱱᱩᱣᱟᱨᱤ 12ᱴᱟ ᱧᱤᱫᱟᱹ ᱠᱚ ᱨᱟᱯᱟᱜᱮᱭᱟ᱾ ᱪᱤᱞᱤ ᱢᱮᱱ ᱠᱟᱛᱮ ᱠᱚ ᱨᱟᱯᱟᱜᱮᱭᱟ ᱩᱱᱤ ᱫᱚ? ᱞᱩᱥᱤᱯᱷᱚᱨ ᱢᱮᱱ ᱠᱟᱛᱮ ᱠᱚ ᱨᱟᱯᱟᱜᱮᱭᱟ ᱩᱱᱤ ᱵᱩᱥᱩᱵ ᱨᱮ ᱯᱩᱛᱩᱞᱟ ᱵᱮᱱᱟᱣ ᱠᱟᱛᱮ᱾ ᱟᱫᱚ ᱞᱩᱥᱤᱯᱷᱚᱨ ᱫᱚ ᱟᱵᱚ ᱪᱮᱫ ᱵᱚᱱ ᱵᱩᱡᱷᱟᱹᱣᱟ? ᱢᱟᱨᱟᱝ ᱵᱩᱨᱩ᱾ ᱛᱚ ᱢᱟᱨᱟᱝ ᱵᱩᱨᱩ ᱩᱱᱠᱩ ᱠᱚ ᱨᱟᱯᱟᱜᱮᱭᱟ, ᱟᱞᱮᱨᱮᱱ ᱵᱚᱸᱜᱟ ᱵᱩᱨᱩ ᱩᱱᱠᱩ ᱠᱚ ᱚᱯᱚᱢᱟᱱᱮᱫ ᱠᱚᱣᱟ, ᱟᱞᱮᱨᱮᱱ ᱵᱚᱸᱜᱟ ᱵᱩᱨᱩ ᱩᱱᱠᱩ ᱠᱚ ᱨᱟᱯᱟᱜ ᱮᱫ ᱠᱚᱣᱟ᱾ ᱱᱚᱣᱟ ᱫᱚ ᱮᱠᱪᱩᱭᱮᱞᱤ ᱱᱩᱠᱩ ᱢᱚᱡᱽ ᱵᱟᱠᱚ ᱚᱱᱟ ᱠᱚᱢ ᱞᱟᱸᱫᱟ ᱞᱮᱠᱟᱱ ᱠᱟᱛᱷᱟ ᱵᱟᱝ ᱠᱟᱱᱟ᱾ ᱚᱸᱰᱮ ᱵᱚᱱ ᱧᱮᱞ ᱠᱮᱫᱟ ᱡᱮ ᱱᱚᱣᱟ ᱠᱟᱛᱷᱟᱭ ᱢᱮᱱ ᱦᱚᱪᱚᱭᱮᱫ ᱠᱟᱱᱟ ᱡᱮ ᱚᱠᱚᱭᱴᱟᱜ ᱫᱚ ᱞᱩᱥᱤᱯᱷᱟᱨ ᱥᱚᱭᱛᱟᱱ, ᱟᱵᱚ ᱵᱚᱱ ᱵᱟᱰᱟᱭ ᱥᱮ ᱵᱟᱭᱵᱮᱞ ᱨᱮ ᱢᱮᱱᱟᱜ, ᱞᱩᱥᱤᱯᱷᱟᱨ ᱥᱚᱭᱛᱟᱱ ᱜᱮ ᱩᱱᱤ ᱫᱚ ᱢᱟᱨᱟᱝ ᱵᱩᱨᱩ ᱠᱟᱱᱟᱭ ᱢᱮᱱ ᱠᱟᱛᱮ ᱢᱮᱱ ᱦᱚᱪᱚᱭᱮᱫ ᱠᱟᱱᱟ᱾ ᱢᱮᱱᱠᱷᱟᱱ ᱵᱟᱭᱵᱮᱞ ᱨᱮᱫᱚ ᱚᱱᱠᱟ ᱫᱚ ᱵᱟᱵᱚᱱ ᱧᱟᱢᱮᱫ ᱠᱟᱱᱟ ᱡᱮ ᱞᱩᱥᱤᱯᱷᱟᱨ ᱥᱚᱭᱛᱟᱱ ᱜᱮ ᱢᱟᱨᱟᱝ ᱵᱩᱨᱩ ᱠᱟᱱᱟ ᱥᱮ ᱚᱠᱟ ᱞᱮᱠᱟ ᱠᱟᱱᱟ᱾ ᱚᱱᱟ ᱫᱚ ᱟᱵᱚ ᱵᱟᱵᱚᱱ ᱧᱟᱢᱮᱫ ᱠᱟᱱᱟ᱾ ᱢᱮᱱᱠᱷᱟᱱ ᱱᱩᱭ ᱵᱚᱭᱦᱟ ᱱᱚᱣᱟ ᱠᱟᱛᱷᱟᱭ ᱢᱮᱱ ᱦᱚᱪᱚᱭᱮᱫ ᱠᱟᱱᱟ ᱡᱮ ᱞᱩᱥᱤᱯᱷᱟᱨ ᱥᱚᱭᱛᱟᱱ ᱜᱮ ᱢᱟᱨᱟᱝ ᱵᱩᱨᱩ ᱠᱟᱱᱟ᱾ ᱛᱚ ᱴᱷᱤᱠ ᱜᱮᱭᱟ, ᱡᱩᱫᱤ ᱞᱩᱥᱤᱯᱷᱟᱨ ᱥᱚᱭᱛᱟᱱᱮ ᱢᱟᱨᱟᱝ ᱵᱩᱨᱩ ᱠᱟᱱ ᱠᱷᱟᱡ, ᱛᱚᱵᱮ ᱟᱞᱮ ᱢᱟᱨᱟᱝ ᱵᱩᱨᱩ ᱫᱚ ᱵᱟᱞᱮ ᱥᱮᱵᱟᱣᱟᱭᱟ, ᱛᱤᱥ ᱨᱮᱦᱚᱸ ᱵᱟᱞᱮ ᱥᱮᱵᱟᱣᱟᱭᱟ᱾ ᱪᱮᱫᱟᱜ ᱞᱩᱥᱤᱯᱷᱟᱨ ᱫᱚᱭ ᱥᱚᱭᱛᱟᱱ ᱠᱟᱱᱟ᱾ ᱛᱚ ᱴᱷᱤᱠ ᱜᱮᱭᱟ, ᱡᱩᱫᱤ ᱟᱢᱮᱢ ᱢᱮᱱᱮᱫ ᱠᱟᱱ ᱠᱷᱟᱱ ᱞᱩᱥᱤᱯᱷᱟᱨ ᱜᱮ ᱢᱟᱨᱟᱝ ᱵᱩᱨᱩ ᱠᱟᱱᱟ, ᱛᱚᱵᱮ ᱟᱞᱮ ᱫᱚ ᱢᱟᱨᱟᱝ ᱵᱩᱨᱩ ᱫᱚ ᱥᱚᱭᱛᱟᱱ ᱜᱮᱞᱮ ᱢᱟᱱᱟᱣᱮᱭᱟ, ᱟᱢᱮᱢ ᱢᱮᱱᱮᱫ ᱠᱟᱱᱟ᱾ ᱞᱟᱦᱟ ᱡᱟ ᱠᱚ ᱵᱷᱩᱞ ᱠᱟᱫᱟ ᱥᱮᱨᱮᱧ ᱠᱚᱨᱮ, ᱚᱱᱟ ᱡᱩᱫᱟᱹ ᱠᱟᱛᱷᱟ, ᱢᱮᱱᱠᱷᱟᱱ ᱱᱤᱛᱚᱜ ᱚᱠᱟᱴᱟᱜ ᱫᱚ ᱟᱢᱮᱢ ᱯᱩᱨᱟᱹᱣᱮᱫ ᱠᱟᱱ, ᱟᱢᱮᱢ ᱯᱩᱥᱴᱟᱹᱣᱮᱫ ᱠᱟᱱ, ᱞᱩᱥᱤᱯᱷᱟᱨ ᱠᱟᱱ ᱜᱮᱭᱟᱭ ᱢᱟᱨᱟᱝ ᱵᱩᱨᱩ, ᱛᱚᱵᱮ ᱟᱢᱮᱢ ᱞᱟᱹᱭ ᱞᱮᱠᱟᱱ ᱠᱷᱟᱡ ᱫᱚ ᱟᱞᱮ ᱞᱮ ᱯᱟᱹᱛᱭᱟᱹᱜᱼᱟ, ᱦᱮᱸ, ᱢᱟᱨᱟᱝ ᱵᱩᱨᱩ ᱠᱟᱱ ᱜᱮᱭᱟᱭ ᱥᱚᱭᱛᱟᱱ ᱫᱚ, ᱪᱮᱫᱟᱜ ᱞᱩᱥᱤᱯᱷᱟᱨ ᱫᱚ ᱥᱚᱭᱛᱟᱱ ᱞᱮ ᱢᱮᱛᱟᱭ ᱠᱟᱱᱟ ᱥᱮ ᱥᱚᱭᱛᱟᱱ ᱠᱟᱱᱟᱭ᱾ ᱟᱨ ᱚᱱᱟ ᱤᱭᱟᱹᱛᱮ ᱡᱩᱫᱤ ᱢᱟᱨᱟᱝ ᱵᱩᱨᱩ ᱜᱮ ᱞᱩᱥᱤᱯᱷᱟᱨ ᱠᱟᱱ ᱠᱷᱟᱡ, ᱛᱚ ᱚᱴᱳᱢᱮᱴᱤᱠ ᱩᱱᱤ ᱫᱚ ᱢᱟᱨᱟᱝ ᱵᱩᱨᱩ ᱜᱮ ᱥᱚᱭᱛᱟᱱ ᱫᱚ ᱦᱩᱭᱩᱜᱼᱟ᱾ ᱛᱚ ᱟᱯᱮ ᱛᱤᱱᱟᱹᱜ ᱧᱮᱧᱮᱞᱤᱭᱟᱹ ᱠᱚ, ᱱᱚᱣᱟ ᱨᱮ ᱟᱜᱷᱟᱛ ᱫᱚ, ᱢᱚᱱ ᱨᱮ ᱟᱜᱷᱟᱛ ᱟᱞᱚᱯᱮ ᱵᱩᱡᱷᱟᱹᱣᱟ᱾ ᱱᱚᱣᱟ ᱫᱚ ᱤᱧᱟᱹᱜ ᱠᱟᱛᱷᱟ ᱫᱚ ᱵᱟᱝ ᱠᱟᱱᱟ, ᱥᱮ ᱤᱧ ᱫᱚ ᱵᱟᱹᱧ ᱢᱮᱱᱮᱫ ᱠᱟᱱᱟ ᱡᱮ ᱢᱟᱨᱟᱝ ᱵᱩᱨᱩ ᱜᱮ ᱥᱚᱭᱛᱟᱱ ᱠᱟᱱᱟ᱾ ᱢᱮᱱᱠᱷᱟᱱ ᱱᱩᱭ ᱵᱚᱭᱦᱟ ᱚᱠᱟᱴᱟᱜ ᱫᱚ ᱥᱮᱸᱜᱮᱞ ᱡᱚᱦᱟᱨ ᱤᱭᱩᱴᱩᱵᱽ ᱪᱮᱱᱮᱞ ᱮ ᱪᱟᱞᱟᱣᱮᱫ ᱠᱟᱱ, ᱱᱩᱭ ᱜᱮ ᱢᱮᱱᱮᱫ ᱠᱟᱱᱟ ᱥᱮ ᱱᱩᱭ ᱜᱮ ᱢᱮᱱ ᱦᱚᱪᱚᱭᱮᱫ ᱠᱟᱱᱟ ᱡᱮ ᱞᱩᱥᱤᱯᱷᱟᱨ ᱜᱮ ᱢᱟᱨᱟᱝ ᱵᱩᱨᱩ ᱠᱟᱱᱟ, ᱢᱟᱱᱮ ᱢᱟᱨᱟᱝ ᱵᱩᱨᱩ ᱜᱮ ᱥᱚᱭᱛᱟᱱ ᱠᱟᱱᱟ᱾ ᱢᱮᱱᱠᱷᱟᱱ ᱢᱩᱪᱟᱹᱫ ᱨᱮ ᱱᱚᱣᱟ ᱜᱤᱧ ᱢᱮᱛᱟᱢᱟ ᱵᱚᱭᱦᱟ, ᱟᱢᱮᱢ ᱢᱮᱱᱮᱫ ᱠᱟᱱᱟ ᱡᱮ ᱞᱩᱥᱤᱯᱷᱟᱨ ᱜᱮ ᱢᱟᱨᱟᱝ ᱵᱩᱨᱩ ᱠᱟᱱᱟ᱾ ᱛᱚ ᱛᱷᱚᱲᱟ ᱜᱟᱱ ᱟᱵᱚ ᱞᱩᱥᱤᱯᱷᱟᱨ ᱨᱮᱱᱟᱜ ᱢᱤᱱᱤᱝ ᱵᱚᱱ ᱧᱮᱞᱟ ᱜᱩᱜᱩᱞ ᱨᱮ, ᱪᱮᱫ ᱮ ᱧᱮᱞ ᱦᱚᱪᱚᱭᱮᱫ ᱠᱟᱱᱟ ᱥᱮ ᱪᱮᱫ ᱮ ᱢᱮᱱ ᱮᱫᱟ᱾ ᱱᱚᱰᱮ ᱵᱚᱱ ᱧᱮᱞ ᱠᱮᱫᱟ ᱡᱮ ᱱᱚᱰᱮ ᱚᱠᱟ ᱴᱷᱮᱡ ᱦᱚᱸ ᱵᱟᱝ ᱚᱞ ᱠᱟᱱᱟ ᱡᱮ ᱞᱩᱥᱤᱯᱷᱟᱨ ᱨᱮᱱᱟᱜ ᱢᱟᱱᱮ ᱫᱚ ᱦᱩᱭᱩᱜ ᱠᱟᱱᱟ ᱵᱤᱜᱽ ᱢᱟᱣᱩᱱᱴᱮᱱ ᱢᱮᱱ ᱠᱟᱛᱮ, ᱚᱱᱠᱟ ᱦᱚᱸ ᱵᱟᱝ ᱚᱞ ᱠᱟᱱᱟ, ᱥᱮ ᱞᱩᱥᱤᱯᱷᱟᱨ ᱨᱮᱱᱟᱜ ᱢᱟᱱᱮ ᱫᱚ ᱦᱩᱭᱩᱜ ᱠᱟᱱᱟ ᱢᱟᱨᱟᱝ ᱵᱩᱨᱩ ᱢᱮᱱ ᱠᱟᱛᱮ, ᱱᱚᱰᱮ ᱚᱠᱟ ᱴᱷᱮᱡ ᱦᱚᱸ ᱵᱟᱝ ᱦᱩᱭ ᱠᱟᱱᱟ ᱥᱮ ᱵᱟᱝ ᱚᱞ ᱟᱠᱟᱱᱟ᱾ ᱢᱮᱱᱠᱷᱟᱱ ᱱᱩᱭ ᱵᱚᱭᱦᱟ ᱟᱡ ᱛᱮᱭ ᱢᱮᱱᱮᱫ ᱠᱟᱱᱟ ᱡᱮ ᱞᱩᱥᱤᱯᱷᱟᱨ ᱜᱮ ᱢᱟᱨᱟᱝ ᱵᱩᱨᱩ ᱠᱟᱱᱟ, ᱢᱟᱱᱮ ᱢᱟᱨᱟᱝ ᱵᱩᱨᱩ ᱜᱮ ᱥᱚᱭᱛᱟᱱ ᱠᱟᱱᱟ, ᱱᱚᱣᱟ ᱠᱟᱛᱷᱟᱭ ᱢᱮᱱ ᱦᱚᱪᱚᱭᱮᱫ ᱠᱟᱱᱟ᱾ ᱛᱚ ᱱᱚᱣᱟ ᱨᱮ ᱟᱯᱮ ᱧᱮᱧᱮᱞᱤᱭᱟᱹ ᱠᱚ ᱪᱮᱫ ᱯᱮ ᱢᱮᱱᱟ, ᱪᱮᱫ ᱯᱮ ᱠᱚᱢᱮᱱᱴᱟ, ᱟᱯᱮ ᱜᱮᱯᱮ ᱵᱟᱲᱟᱭᱟ᱾ ᱫᱟᱲᱮᱭᱟᱜ ᱠᱷᱟᱡ ᱱᱚᱣᱟ ᱵᱷᱤᱰᱤᱭᱳ ᱡᱟᱫᱟ ᱠᱷᱚᱱ ᱡᱟᱫᱟ ᱥᱮᱭᱟᱨ ᱯᱮ, ᱡᱟᱛᱮ ᱥᱟᱱᱟᱢ ᱦᱚᱲ ᱠᱚᱴᱷᱮᱱ ᱥᱮᱴᱮᱨᱚᱜ ᱡᱮ ᱱᱩᱭ ᱵᱚᱭᱦᱟ ᱫᱚ ᱢᱟᱨᱟᱝ ᱵᱩᱨᱩ ᱥᱚᱭᱛᱟᱱ ᱢᱮᱱᱛᱮ ᱫᱚᱥᱮ ᱠᱟᱱᱟ᱾ ᱛᱚ ᱫᱮᱞᱟ ᱱᱚᱣᱟ ᱵᱷᱤᱰᱤᱭᱳ ᱥᱮᱭᱟᱨ ᱛᱟᱵᱚᱱ ᱯᱮ, ᱡᱟᱛᱮ ᱟᱭᱢᱟ ᱦᱚᱲ ᱠᱚ ᱧᱮᱞ ᱟᱨ ᱠᱚ ᱵᱟᱲᱟᱭ, ᱟᱨ ᱚᱱᱠᱟᱛᱮ ᱱᱩᱭ ᱵᱚᱭᱦᱟᱣᱟᱜ ᱥᱟᱹᱨᱤᱭᱟᱜ ᱠᱚ ᱵᱟᱰᱟᱭ ᱫᱟᱲᱮᱭᱟᱜ᱾ ᱱᱩᱭ ᱵᱚᱭᱦᱟ ᱫᱚ ᱥᱟᱨᱱᱟ ᱫᱷᱚᱨᱚᱢ ᱦᱚᱸ ᱯᱟᱥᱮᱡ ᱮ ᱵᱟᱝ ᱠᱟᱱᱟ, ᱱᱩᱭ ᱵᱚᱭᱦᱟ ᱫᱚ ᱯᱟᱥᱮᱡ ᱮ ᱱᱟᱥᱛᱤᱠ ᱠᱟᱱᱟ, ᱪᱮᱫᱟᱜ ᱜᱚᱡ ᱛᱟᱭᱱᱚᱢ ᱚᱠᱟᱴᱟᱜ ᱡᱤᱵᱚᱱ ᱢᱮᱱᱟᱜ ᱚᱱᱟ ᱵᱟᱵᱚᱛ ᱨᱮᱦᱚᱸ ᱵᱟᱭ ᱯᱟᱹᱛᱭᱟᱹᱣ ᱠᱟᱱᱟ᱾ ᱢᱮᱱᱠᱷᱟᱱ ᱥᱟᱹᱨᱤ ᱫᱷᱚᱨᱚᱢ ᱥᱮ ᱥᱟᱨᱱᱟ ᱫᱷᱚᱨᱚᱢ ᱥᱮ ᱵᱤᱫᱤᱱ ᱫᱷᱚᱨᱚᱢ ᱞᱮᱠᱟᱛᱮ ᱜᱚᱡ ᱛᱟᱭᱱᱚᱢ ᱫᱚ ᱡᱤᱵᱚᱱ ᱢᱮᱱᱟᱜ ᱜᱮᱭᱟ, ᱟᱨ ᱡᱩᱫᱤ ᱡᱤᱵᱚᱱ ᱵᱟᱹᱱᱩᱜ ᱠᱷᱟᱱ ᱵᱷᱟᱸᱰᱟᱱ ᱫᱚ ᱵᱟᱝ ᱦᱩᱭ ᱠᱚᱜᱼᱟ᱾ ᱛᱚ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱮᱰᱮ ᱦᱟᱹᱵᱤᱡ ᱜᱮ᱾ ᱟᱥᱚᱜ ᱠᱟᱹᱱᱟᱹᱧ ᱟᱯᱮ ᱱᱚᱣᱟ ᱵᱷᱤᱰᱤᱭᱳ ᱯᱮ ᱠᱩᱥᱤᱭᱟᱫᱟ, ᱟᱨᱤᱧ ᱟᱥᱚᱜ ᱠᱟᱱᱟ ᱩᱱᱤ ᱵᱚᱭᱦᱟ ᱱᱚᱣᱟ ᱵᱷᱤᱰᱤᱭᱳᱭ ᱧᱮᱞᱟ ᱟᱨ ᱱᱚᱣᱟ ᱵᱷᱤᱰᱤᱭᱳ ᱨᱮᱱᱟᱜ ᱨᱤᱯᱞᱟᱭ ᱠᱚ ᱮᱢᱟ, ᱥᱮ ᱚᱠᱟᱴᱟᱜ ᱠᱩᱠᱞᱤ ᱵᱚᱱ ᱫᱚᱦᱚ ᱟᱠᱟᱫ ᱚᱱᱟ ᱠᱩᱠᱞᱤ ᱠᱚᱨᱮᱱᱟᱜ ᱮᱱᱥᱟᱨ ᱠᱚ ᱮᱢᱟ᱾ ᱛᱚ ᱟᱥᱚᱜ ᱠᱟᱹᱱᱟᱹᱧ ᱱᱚᱣᱟ ᱵᱷᱤᱰᱤᱭᱳ ᱯᱮ ᱠᱩᱥᱤᱭᱟᱫᱟ, ᱛᱚ ᱯᱮ ᱠᱩᱥᱤᱭᱟᱫ ᱠᱷᱟᱱ ᱛᱚ ᱞᱟᱭᱤᱠ ᱯᱮ, ᱠᱚᱢᱮᱱᱴ ᱯᱮ, ᱥᱮᱭᱟᱨ ᱯᱮ, ᱥᱚᱸᱜᱮ ᱛᱮᱯᱮ ᱱᱟᱣᱟ ᱠᱷᱟᱱ ᱱᱚᱣᱟ ᱪᱮᱱᱮᱞ ᱨᱮ ᱥᱟᱵᱥᱠᱨᱟᱭᱤᱵ ᱯᱮ ᱟᱨ ᱵᱮᱞ ᱟᱭᱠᱚᱱ ᱦᱚᱸ ᱯᱨᱮᱥ ᱛᱚᱨᱟᱭ ᱯᱮ, ᱡᱟᱛᱮ ᱟᱨᱦᱚᱸ ᱱᱚᱝᱠᱟ ᱜᱮ ᱫᱟᱨᱟᱭ ᱠᱟᱱ ᱚᱠᱛᱮ ᱨᱮ ᱵᱷᱤᱰᱤᱭᱳᱧ ᱟᱹᱜᱩᱭ ᱨᱮ ᱥᱟᱱᱟᱢ ᱠᱷᱚᱱ ᱞᱟᱦᱟ ᱨᱮ ᱟᱯᱮ ᱯᱮ ᱧᱮᱞ ᱫᱟᱲᱮᱭᱟᱜᱼᱟ᱾ ᱢᱟ ᱮᱱᱠᱷᱟᱱ ᱛᱮᱦᱮᱧ ᱞᱟᱹᱜᱤᱫ ᱫᱚ ᱤᱱᱟᱹᱜ ᱜᱮ᱾ ᱥᱟᱱᱟᱢ ᱠᱚ ᱟᱝᱜᱽᱨᱟ ᱡᱚᱦᱟᱨ, ᱚ ᱵᱟᱝ, ᱟᱝᱜᱽᱨᱟ ᱡᱚᱦᱟᱨ ᱫᱚ ᱵᱟᱝ, ᱥᱟᱱᱟᱢ ᱠᱚ ᱥᱮᱸᱜᱮᱞ ᱡᱚᱦᱟᱨ᱾ ᱟᱨ ᱤᱧ ᱥᱮᱫ ᱠᱷᱚᱱ ᱟᱯᱮ ᱥᱟᱱᱟᱢ ᱠᱚ ᱯᱨᱚᱵᱷᱩ ᱡᱤᱥᱩ ᱢᱟᱹᱥᱤ ᱧᱩᱛᱩᱢ ᱛᱮ ᱫᱩᱞᱟᱹᱲ ᱡᱚᱦᱟᱨ᱾ ᱢᱟ ᱮᱱᱠᱷᱟᱱ ᱵᱟᱭ ᱵᱟᱭ᱾ ᱢᱟ ᱛᱚᱵᱮ ᱤᱧ ᱥᱮᱫ ᱠᱷᱚᱱ ᱦᱚᱸ ᱥᱟᱱᱟᱢ ᱠᱚᱜᱮ ᱟᱝᱜᱽᱨᱟ ᱡᱚᱦᱟᱨ᱾ ᱚ ᱵᱟᱝ, ᱟᱝᱜᱽᱨᱟ ᱡᱚᱦᱟᱨ ᱫᱚ ᱵᱟᱝ, ᱤᱧ ᱥᱮᱫ ᱠᱷᱚᱱ ᱦᱚᱸ ᱥᱟᱱᱟᱢ ᱠᱚᱜᱮ ᱥᱮᱸᱜᱮᱞ ᱡᱚᱦᱟᱨ, ᱥᱮᱸᱜᱮᱞ ᱡᱚᱦᱟᱨ᱾ Oh my God, oh my God.